ᱛᱮᱦᱮᱧ ᱫᱚ ᱵᱚᱞᱮ ᱪᱮᱫᱟᱜ ᱯᱷᱳᱱ ᱜᱮ ᱵᱟᱭ ᱯᱷᱳᱱᱮᱜᱼᱟ? ᱡᱟ ᱢᱟ ᱱᱤᱛ ᱛᱮᱢᱟ 15 ᱫᱷᱟᱣ ᱜᱟᱱ ᱯᱷᱳᱱ ᱦᱤᱡᱩᱜᱼᱟ, ᱢᱮᱱᱠᱷᱟᱱ ᱛᱮᱦᱮᱧ ᱫᱚ ᱯᱷᱳᱱ ᱜᱮ ᱵᱟᱭ ᱯᱷᱳᱱᱮᱜᱼᱟ᱾ ᱠᱟᱛᱷᱟ ᱪᱮᱫ? ᱛᱮᱦᱮᱧ ᱟᱨ ᱧᱟᱯᱟᱢ ᱨᱮ ᱟᱹᱰᱤ ᱟᱨᱡᱮᱱᱴ ᱢᱮᱱᱟᱜᱼᱟ᱾ ᱡᱟᱦᱟᱸ ᱞᱮᱠᱟ ᱛᱮᱜᱮ ᱚᱱᱟ ᱡᱤᱱᱤᱥ ᱤᱧ ᱛᱮᱦᱮᱧ ᱠᱚᱭ ᱦᱩᱭᱟᱹᱧᱟ, ᱵᱟᱠᱷᱟᱱ ᱫᱚ ᱵᱟᱭ ᱜᱟᱱᱚᱜ ᱠᱟᱱᱟ᱾ ᱯᱷᱳᱱ ᱜᱮ ᱵᱟᱭ ᱯᱷᱳᱱᱮᱫ ᱫᱚ ᱪᱮᱫ ᱤᱧ ᱢᱮᱱᱟ ᱢᱟᱥᱮ? ᱦᱟᱯᱮ ᱤᱧ ᱜᱤᱧ ᱯᱷᱳᱱᱟᱭᱟ, ᱵᱟᱠᱷᱟᱱ ᱵᱟᱭ ᱜᱟᱱᱚᱜᱼᱟ᱾ ᱦᱮᱛᱤᱭᱟ, ᱚᱠᱚᱭ ᱚ ᱴᱟᱭᱤᱢ ᱨᱮᱫᱚ ᱢᱟᱥᱮ ᱯᱷᱳᱱᱟᱹᱧ ᱠᱟᱱᱟᱭ? ᱥᱟᱞᱟ ᱱᱚᱰᱮ ᱤᱧ ᱠᱟᱹᱢᱤ ᱛᱮ ᱦᱚᱨᱚᱵᱚᱨᱚ ᱛᱤᱧ ᱜᱩᱡᱩᱜ ᱠᱟᱱᱟ, ᱩᱱᱤ ᱯᱷᱳᱱ ᱛᱮ ᱠᱷᱟᱹᱞᱤ ᱵᱟᱞᱵᱟᱞᱟᱣ ᱪᱟᱵᱟ ᱠᱤᱫᱤᱧᱟ᱾ ᱦᱟᱯᱮ, ᱤᱧ ᱠᱟᱹᱴᱤᱡ ᱯᱷᱳᱱ ᱤᱧ ᱨᱤᱥᱤᱵᱷ ᱧᱚᱜ ᱞᱮᱜᱮ, ᱚᱠᱚᱭ ᱥᱚᱲᱟᱭᱟ? ᱭᱟ, ᱡᱷᱟᱹᱞᱠᱤ ᱯᱷᱳᱱ ᱟᱠᱟᱫ ᱟᱭ? ᱤ ᱯᱟᱯᱟ, ᱱᱤᱛ ᱛᱮᱢᱟ ᱤᱧ ᱢᱟ 10-15 ᱫᱮᱠᱷᱟ ᱯᱷᱳᱱ ᱠᱟᱛᱷᱟ᱾ ᱛᱮᱦᱮᱧ ᱦᱚᱸ ᱵᱟᱹᱧ ᱯᱷᱳᱱ ᱟᱠᱟᱫ, ᱵᱟᱭ ᱛᱟᱦᱮᱸ ᱫᱟᱲᱮ ᱩᱛᱟᱹᱨᱟᱜ ᱠᱟᱱᱟ᱾ ᱦᱟᱯᱮ ᱠᱟᱹᱴᱤᱡ ᱤᱧ ᱨᱤᱥᱤᱵᱷ ᱧᱚᱜ ᱞᱮᱜᱮ᱾ ᱦᱮᱞᱳ, ᱢᱟᱭ ᱰᱟᱨᱞᱤᱝ, ᱡᱷᱟᱹᱞᱠᱤ? ᱦᱮᱛᱤᱭᱟ ᱡᱷᱤᱭᱟ, ᱚᱠᱟᱨᱮᱢ ᱨᱮᱰᱮᱫ ᱟᱠᱟᱱᱟ ᱛᱮᱦᱮᱧ? ᱯᱷᱳᱱ ᱜᱮ ᱵᱟᱢ ᱯᱷᱳᱱᱮᱜᱼᱟ ᱠᱷᱟᱹᱞᱤ᱾ ᱚᱠᱟ ᱞᱮᱠᱟ ᱦᱚᱴᱚᱜ ᱠᱚᱛᱤᱧ ᱡᱷᱟᱹᱞ ᱪᱟᱵᱟᱭᱮᱱᱟ ᱢᱳᱵᱟᱭᱤᱞ ᱠᱚᱭᱚᱜ ᱠᱚᱭᱚᱜ ᱛᱮᱜᱮ᱾ ᱨᱟᱹᱜᱤᱧ ᱵᱩᱡᱷᱟᱹᱣᱟ ᱤᱧ ᱫᱚ᱾ ᱯᱷᱳᱱ ᱜᱮ ᱵᱟᱭ ᱯᱷᱳᱱᱮᱜᱼᱟ᱾ ᱮᱱᱟ ᱡᱷᱟᱹᱞᱠᱤ, ᱟᱞᱚ ᱪᱮᱢ ᱜᱚᱛᱤᱭᱟᱹᱧᱟ᱾ ᱤᱧ ᱢᱟ ᱥᱩᱨ ᱨᱮ ᱢᱮᱱᱟᱢᱟ, ᱥᱩᱨ ᱨᱤᱧ ᱧᱮᱞ ᱧᱟᱢᱮᱫ ᱢᱮ ᱞᱮᱠᱟᱧ ᱵᱩᱡᱷᱟᱹᱣᱮᱜᱼᱟ᱾ ᱤᱧᱟᱹᱜ ᱡᱤᱣᱤ ᱠᱚ ᱛᱤᱧᱟᱹ ᱟᱹᱞᱩᱴ ᱯᱟᱹᱞᱩᱴ ᱪᱟᱵᱟ ᱠᱮᱜᱼᱟ᱾ ᱵᱩᱡᱷᱟᱹᱣ ᱫᱟᱲᱮᱭᱟᱜ ᱠᱟᱱᱟᱢ ᱥᱮ ᱵᱟᱝᱟ? ᱤᱧ ᱠᱟᱹᱴᱤᱡ ᱛᱮᱦᱮᱧ ᱵᱤᱡᱽᱞᱤ ᱧᱚᱜ ᱨᱮ ᱢᱤᱱᱟᱹᱧᱟ᱾ ᱦᱟᱹᱴ, ᱤᱧ ᱪᱮᱫ ᱤᱧ ᱢᱮᱱᱮᱜᱼᱟ? ᱭᱟ, ᱵᱤᱡᱤ ᱧᱚᱜ ᱨᱮ ᱢᱤᱱᱟᱹᱧᱟ, ᱚᱱᱟ ᱠᱷᱟᱹᱛᱤᱨ ᱛᱮ ᱵᱟᱹᱧ ᱯᱷᱳᱱ ᱟᱠᱟᱫᱼᱟ᱾ ᱱᱚᱜᱼᱚᱭ ᱫᱚᱞᱟᱝ ᱨᱚᱯᱚᱲ ᱠᱟᱱ ᱫᱚ, ᱵᱟᱢ ᱴᱷᱤᱠᱟᱹᱭᱮᱜᱼᱟ? ᱟᱪᱪᱷᱟ, ᱢᱟᱥᱮ ᱢᱟᱥᱮ ᱞᱟᱹᱭ ᱢᱮ ᱛᱟᱞᱟᱝ, ᱪᱮᱫ ᱫᱚᱨᱠᱟᱨᱮᱢ ᱯᱷᱳᱱ ᱟᱠᱟᱫ? ᱢᱟ ᱞᱟᱹᱭ ᱢᱮ ᱢᱟ᱾ ᱫᱚᱨᱠᱟᱨ ᱜᱮ ᱢᱮᱱᱟᱜᱼᱟ᱾ ᱟᱢ ᱛᱮᱦᱮᱧ ᱦᱤᱡᱩᱜ ᱟᱢ ᱥᱮ ᱧᱟᱯᱟᱢᱚᱜ? ᱦᱳᱭ, ᱦᱤᱡᱩᱜ ᱢᱮ᱾ ᱦᱟᱱᱮ ᱞᱟᱝ ᱧᱟᱯᱟᱢ ᱞᱮᱱ ᱫᱚ ᱞᱟᱴᱟ ᱨᱮ, ᱴᱷᱤᱠᱟᱹᱭᱮᱫ ᱟᱢ ᱛᱚ? ᱚᱱᱟ ᱜᱟᱡᱟᱲ ᱞᱟᱴᱟᱢ ᱦᱤᱡᱩᱜᱼᱟ᱾ ᱱᱤᱦᱟᱹᱛᱤ ᱫᱚᱨᱠᱟᱨ ᱜᱮ᱾ ᱴᱷᱤᱠ ᱜᱮᱭᱟ, ᱤᱧ ᱱᱤᱛ ᱜᱤᱧ ᱪᱟᱞᱟᱜ ᱠᱟᱱᱟ᱾ ᱟᱢ ᱠᱷᱟᱹᱞᱤ ᱦᱮᱡ ᱠᱟᱛᱮ ᱚᱱᱟ ᱜᱟᱡᱟᱲ ᱞᱟᱴᱟ ᱨᱮ ᱠᱷᱟᱹᱞᱤ ᱚᱢᱵᱟᱜ ᱤᱠᱲᱩᱢ ᱛᱟᱦᱮᱸ ᱠᱚᱜ ᱢᱮ᱾ ᱤᱧ ᱠᱷᱟᱹᱞᱤ ᱯᱷᱚᱴ ᱢᱟᱹᱨᱤᱧ ᱥᱮᱴᱮᱨᱚᱜᱼᱟ ᱟᱨ ᱪᱚᱴ ᱢᱟᱹᱨᱤ ᱞᱟᱝ ᱨᱚᱯᱚᱲ ᱜᱚᱫᱚᱜᱼᱟ, ᱦᱳᱭ ᱥᱮ? ᱯᱩᱨᱟᱹ ᱥᱤᱵᱤᱞ ᱥᱚᱲᱚᱢ᱾ ᱡᱟᱦᱟᱸ ᱡᱟᱭᱜᱟ ᱨᱮ ᱢᱟᱲᱟᱝ ᱫᱮᱠᱷᱟ ᱞᱟᱝ ᱧᱟᱯᱟᱢ ᱞᱮᱱᱟ, ᱴᱷᱤᱠ ᱚᱸᱰᱮ ᱜᱮ᱾ ᱮᱴᱟᱜ ᱥᱮᱱ ᱟᱞᱚᱢ ᱜᱷᱟᱱᱪᱟ ᱜᱷᱟᱪᱮᱲᱚᱜᱼᱟ, ᱦᱳᱭ ᱥᱮ? ᱢᱟ᱾ ᱦᱳᱭ, ᱦᱳᱭ, ᱢᱟᱧ ᱫᱚᱦᱚᱭᱮᱫᱼᱟ ᱛᱚᱵᱮ, ᱦᱮᱸ? ᱱᱤᱛ ᱜᱤᱧ ᱥᱮᱴᱮᱨᱚᱜ ᱠᱟᱱᱟ᱾ ᱪᱮᱫ, ᱵᱟᱢ ᱧᱮᱧᱮᱞ ᱠᱟᱱᱟ ᱥᱮ ᱪᱮᱫ? ᱦᱮᱸ, ᱮᱭᱟ, ᱪᱚᱜᱽᱞᱟ ᱫᱟ, ᱟᱢ ᱦᱚᱸ ᱪᱮᱫ ᱵᱟᱢ ᱧᱮᱞᱤᱧ ᱠᱟᱱᱟ? ᱥᱟᱞᱟ ᱩᱱ ᱢᱟᱨᱟᱝ ᱱᱚᱣᱟ ᱵᱚᱛᱟᱞ ᱢᱩᱰᱷᱟᱹᱫ ᱤᱧ ᱴᱷᱮᱞᱟᱣ ᱟᱹᱜᱩᱭᱮᱫ ᱛᱤᱧᱟ, ᱟᱢ ᱫᱚ ᱪᱮᱫᱟᱜ ᱮᱢ ᱫᱷᱩᱱᱟᱹᱣᱤᱧ ᱠᱟᱱᱟ ᱢᱟᱥᱮ? ᱟᱢ ᱫᱷᱚᱭᱟ ᱫᱚ ᱛᱷᱟᱯᱟ ᱢᱮᱭᱟ ᱞᱟᱝ, ᱠᱷᱚᱭᱟ ᱜᱚᱫ ᱠᱟᱢᱟ ᱞᱟᱝ ᱦᱟᱸᱜ, ᱵᱟᱲᱟᱭᱟᱢ? ᱮ, ᱪᱮᱫ ᱠᱷᱟᱹᱛᱤᱨ ᱮᱢ ᱛᱷᱟᱯᱟᱭᱤᱧᱟ ᱢᱟᱥᱮ? ᱪᱮᱫ ᱠᱷᱟᱹᱛᱤᱨ ᱤᱧ ᱛᱷᱟᱯᱟ ᱢᱮᱭᱟ? ᱟᱢ ᱢᱤᱫᱴᱟᱝ ᱦᱚᱲᱮ ᱥᱮᱱᱚᱜ ᱠᱟᱱᱟ, ᱢᱟᱱᱮ ᱢᱟᱨᱟᱝ ᱦᱚᱲ, ᱤᱧ ᱫᱚᱢ ᱫᱟᱫᱟᱣᱟᱹᱧᱟ, ᱵᱩᱡᱷᱟᱹᱣ? ᱤᱧ ᱫᱚ ᱫᱟᱫᱟ ᱦᱚᱲᱮ ᱥᱮᱱᱚᱜ ᱠᱟᱱᱟ, ᱢᱤᱫᱴᱟᱝ ᱧᱮᱞ ᱧᱚᱜ ᱠᱟᱛᱮᱫ ᱟᱯᱮ ᱦᱩᱰᱤᱧ ᱦᱚᱲ ᱠᱚᱫᱚ ᱢᱤᱫ ᱫᱷᱟᱨᱮ ᱟᱯᱮ᱾ ᱟᱢ ᱜᱮ ᱱᱚᱛᱮ ᱧᱚᱜᱚᱜᱼᱟ᱾ ᱦᱳᱭ, ᱛᱟᱞᱟ ᱛᱟᱞᱟ ᱛᱮᱢ ᱦᱤᱡᱩᱜ ᱠᱟᱱᱟ, ᱡᱮᱢᱚᱱ ᱟᱢ ᱢᱤᱫᱴᱟᱝ ᱴᱨᱟᱠᱴᱚᱨ ᱠᱟᱱᱟᱢ, JCB ᱠᱟᱱᱟᱢ᱾ ᱤᱭᱟᱹ, ᱢᱟᱱᱮ ᱦᱩᱰᱤᱧ ᱠᱟᱛᱷᱟ ᱫᱚ ᱛᱟᱞᱟᱝ ᱚᱱᱠᱟᱱ ᱜᱮᱭᱟ᱾ ᱚᱱᱠᱟᱱ ᱜᱮᱭᱟ᱾ ᱠᱟᱛᱷᱟ ᱫᱚ ᱛᱟᱞᱟᱝ ᱚᱱᱠᱟᱱ ᱜᱮᱭᱟ᱾ ᱪᱮᱫ ᱪᱤᱠᱟᱹ ᱠᱟᱱᱟ? ᱤᱭᱟᱹ, ᱢᱟᱞ ᱥᱟᱞᱟᱜ ᱧᱟᱯᱟᱢ ᱤᱧ ᱪᱟᱞᱟᱜ ᱠᱟᱱᱟ, ᱵᱟᱢ ᱧᱮᱞ? ᱫᱩᱞᱟᱹᱲ ᱵᱮᱯᱟᱨ? ᱭᱟ, ᱫᱩᱞᱟᱹᱲ ᱵᱮᱯᱟᱨ᱾ ᱫᱩᱞᱟᱹᱲ ᱵᱮᱯᱟᱨ ᱠᱟᱛᱷᱟᱢ ᱞᱟᱹᱭ ᱠᱮᱜᱼᱟ, ᱤᱧᱟᱹᱜ ᱦᱚᱸᱧ ᱩᱭᱦᱟᱹᱨ ᱜᱚᱫ ᱠᱮᱜᱼᱟ ᱫᱩᱞᱟᱹᱲ ᱵᱮᱯᱟᱨ᱾ ᱢᱟᱱᱮ, ᱤᱧ ᱢᱟᱱᱮ, ᱱᱚᱰᱮ ᱡᱮ, ᱚᱱᱮ ᱡᱮ ᱵᱨᱮᱠ ᱵᱟᱹᱱᱩᱜ ᱨᱮᱞ ᱜᱟᱹᱰᱤ ᱞᱮᱠᱟ ᱫᱚ ᱪᱮᱫᱟᱜ ᱤᱧ ᱛᱟᱲᱟᱢ ᱠᱟᱜᱼᱟ? ᱟᱢᱮᱢ ᱵᱟᱰᱟᱭᱟ? ᱪᱮᱫᱟᱜ ᱮᱢ ᱛᱟᱲᱟᱢ ᱟᱠᱟᱫᱼᱟ? ᱟᱢ ᱦᱤᱞᱤ᱾ ᱤᱧ ᱦᱤᱞᱤ? ᱮᱱᱟᱝ ᱨᱮ ᱯᱷᱳᱱ ᱠᱟᱣᱫᱤᱧᱟᱭ ᱵᱩᱡᱷᱟᱹᱣ᱾ ᱠᱷᱟᱹᱱᱰᱤᱭᱟᱹ ᱠᱷᱟᱹᱱᱰᱤᱭᱟᱹᱧ ᱟᱸᱡᱚᱢ ᱧᱟᱢ ᱠᱮᱫ ᱛᱟᱭᱟ, ᱱᱮᱴᱣᱟᱨᱠ ᱠᱚ ᱥᱮ ᱪᱮᱫ ᱠᱚ ᱵᱟᱝ ᱞᱟᱜᱟᱣ ᱞᱮᱱ ᱛᱟᱭᱟ᱾ ᱤᱱᱟᱹ ᱯᱚᱨᱮ ᱠᱷᱟᱹᱱᱰᱤᱭᱟᱹ ᱠᱷᱟᱹᱱᱰᱤᱭᱟᱹ ᱟᱸᱡᱚᱢ ᱠᱟᱛᱮ ᱢᱤᱛᱟᱹᱧ ᱠᱟᱱᱟᱭ, "ᱞᱚᱜᱚᱱ ᱦᱤᱡᱩᱜ ᱢᱮ ᱚᱲᱟᱜ ᱛᱮ᱾" ᱤᱧ ᱫᱚ ᱱᱟᱹᱭᱦᱟᱹᱨ ᱨᱤᱧ ᱵᱟᱥᱟ ᱞᱮᱱᱟ ᱵᱟᱹᱨᱥᱤ᱾ ᱭᱟ, ᱛᱚᱵᱮ ᱢᱟ ᱟᱢ ᱢᱟ ᱤᱨᱤᱞ ᱠᱩᱲᱤ ᱥᱟᱞᱟᱜ᱾ ᱭᱟ, ᱤᱨᱤᱞ ᱠᱩᱲᱤ ᱥᱟᱞᱟᱜ ᱜᱮ ᱚᱸᱰᱮ ᱜᱤᱧ ᱠᱷᱚᱭᱟ ᱠᱷᱚᱭᱟᱜ ᱠᱟᱱ ᱛᱟᱦᱮᱸᱜᱼᱟ ᱵᱩᱡᱷᱟᱹᱣ᱾ ᱳ ᱥᱤᱴ᱾ ᱚᱱᱟ ᱠᱷᱟᱹᱛᱤᱨ ᱜᱮᱛᱚ ᱵᱟᱝ ᱦᱤᱡᱩᱜ ᱥᱟᱱᱟᱧ ᱠᱟᱱ ᱛᱟᱦᱮᱸᱫ᱾ ᱭᱟ, ᱤᱧ ᱦᱚᱸ ᱚᱱᱠᱟ ᱜᱮ ᱛᱟᱞᱟᱝ᱾ ᱤᱧ ᱦᱚᱸ ᱠᱩᱰᱮ ᱰᱷᱟᱢᱟ ᱦᱟᱛᱮᱱ ᱤᱧ ᱦᱚᱸ ᱢᱟᱢᱟ ᱤᱧ ᱪᱷᱩᱴᱟᱹᱣ ᱟᱠᱟᱱᱟ᱾ ᱚᱱᱟ ᱯᱟᱹᱛᱨᱤᱧ ᱯᱮᱨᱮᱡᱮᱫ ᱛᱟᱦᱮᱸᱫ᱾ ᱥᱟᱞᱟ ᱢᱟᱞ ᱛᱤᱧᱮ ᱯᱷᱳᱱ ᱠᱮᱜᱼᱟ᱾ "ᱦᱮᱞᱳ ᱰᱟᱨᱞᱤᱝ᱾" ᱱᱤᱦᱟᱹᱛᱤ ᱦᱤᱡᱩᱜ ᱮ ᱞᱟᱹᱭ ᱠᱮᱜᱼᱟ᱾ ᱭᱟ, ᱪᱟᱞᱟᱜ ᱯᱩᱨᱟᱹ ᱚᱨ ᱠᱟᱛᱮ ᱡᱮᱴ ᱮ ᱦᱚᱦᱚ ᱟᱠᱟᱫᱤᱧᱟ᱾ ᱚᱨ ᱡᱮᱴ ᱵᱟ᱾ ᱚᱨ ᱡᱮᱴ ᱮ ᱦᱚᱦᱚ ᱟᱠᱟᱫᱤᱧᱟ᱾ ᱚᱱᱟ ᱠᱟᱛᱷᱟ ᱜᱮᱛᱚ ᱤᱧ ᱦᱚᱸ ᱡᱚᱠᱷᱚᱱ ᱟᱢ ᱦᱤᱞᱤ ᱞᱟᱹᱭ ᱠᱮᱜᱼᱟ, ᱱᱤᱦᱟᱹᱛᱤ ᱦᱤᱡᱩᱜ ᱢᱮ, ᱟᱨ ᱵᱟᱠᱷᱟᱡ ᱫᱚ ᱛᱮᱦᱮᱧ ᱜᱮ ᱡᱟᱦᱟᱸ ᱥᱮᱱ ᱜᱤᱧ ᱧᱤᱨᱩᱜᱼᱟ᱾ ᱢᱟᱱᱮ ᱫᱩᱞᱟᱹᱲ ᱵᱮᱯᱟᱨ ᱠᱟᱛᱷᱟ ᱥᱮ, ᱫᱩᱞᱟᱹᱲ ᱠᱟᱛᱮ ᱤᱧ ᱟᱹᱜᱩ ᱠᱟᱫᱮᱭᱟ, ᱵᱟᱹᱦᱩ ᱠᱟᱫᱮᱭᱟᱹᱧ, ᱡᱚᱠᱷᱚᱱ ᱠᱟᱛᱷᱟ ᱵᱟᱢ ᱟᱸᱡᱚᱢᱟ, ᱛᱚᱵᱮ ᱦᱚᱸ ᱵᱟᱝ ᱜᱟᱱᱚᱜ ᱠᱟᱱᱟ᱾ ᱵᱟᱭ ᱜᱟᱱᱚᱜ ᱠᱟᱱᱟ᱾ ᱚᱱᱟ ᱠᱷᱟᱹᱛᱤᱨ ᱵᱮᱜᱽ ᱠᱚᱫᱚᱧ ᱵᱟᱹᱜᱤ ᱦᱚᱴᱚ ᱠᱟᱜᱼᱟ, ᱟᱨᱦᱚᱸ ᱤᱧ ᱨᱩᱣᱟᱹᱲᱟ ᱫᱷᱤᱱᱟᱹᱝ ᱠᱚᱥᱮᱫ᱾ ᱪᱮᱫ ᱮ ᱞᱟᱹᱭᱮᱜᱼᱟᱭ, ᱚᱱᱟᱛᱮ ᱤᱧ ᱟᱸᱡᱚᱢ ᱛᱮ ᱟᱨᱦᱚᱸᱧ ᱨᱩᱣᱟᱹᱲᱟ᱾ ᱭᱟ, ᱢᱤᱫᱴᱟᱝ ᱟᱹᱛᱩ ᱦᱟᱱᱟ ᱯᱟᱥᱴᱟ ᱟᱹᱛᱩ ᱨᱮᱜᱮ ᱤᱧᱟᱹᱜ ᱱᱟᱹᱭᱦᱟᱹᱨ ᱫᱚ ᱛᱟᱲᱟᱢ ᱛᱮᱜᱤᱧ ᱵᱤᱵᱟᱥ ᱵᱟᱭᱟ ᱵᱩᱡᱷᱟᱹᱣ᱾ ᱪᱮᱫᱟᱜ ᱥᱟᱭᱠᱮᱞ ᱛᱮᱦᱚᱸᱢ ᱯᱷᱟᱫᱟ ᱦᱟᱨᱠᱮᱛᱟ? ᱪᱮᱫᱟᱜ ᱜᱟᱹᱰᱤ ᱛᱮᱦᱚᱸ ᱥᱩᱱᱩᱢᱮᱢ ᱞᱚᱭᱟ? ᱛᱟᱲᱟᱢ ᱛᱮᱢ ᱦᱤᱡᱩᱜ ᱠᱷᱟᱱ ᱯᱟᱨᱞᱮ ᱟᱨᱦᱚᱸ ᱡᱩᱫᱤ ᱚᱠᱚᱭ ᱤᱨᱤᱞ ᱠᱩᱲᱤ ᱠᱚᱧ ᱧᱟᱢ ᱠᱚᱣᱟ, ᱦᱚᱨ ᱨᱮ, ᱟᱨᱦᱚᱸ ᱨᱚᱯᱚᱲ ᱦᱚᱨ ᱨᱮ᱾ ᱥᱩᱵᱤᱫᱷᱟ ᱧᱚᱜᱚᱜᱼᱟ᱾ ᱦᱚᱨ ᱨᱮ᱾ ᱴᱷᱤᱠ ᱜᱮᱭᱟ, ᱦᱮᱸ᱾ ᱴᱷᱤᱠ ᱜᱮᱭᱟ, ᱢᱟ᱾ ᱦᱚᱸ, ᱢᱟ᱾ ᱤᱧ ᱪᱟᱞᱟᱣ ᱞᱮᱱ ᱜᱮ᱾ ᱦᱳᱭ᱾ ᱱᱩᱭ ᱦᱚᱲ ᱫᱚ ᱱᱤᱛᱚᱜ ᱦᱚᱸ ᱛᱚᱵᱮ ᱵᱟᱭ ᱦᱮᱡ ᱟᱠᱟᱱ ᱜᱮᱭᱟ᱾ ᱪᱮᱫ ᱮᱢ ᱢᱮᱛᱟᱭᱟ? ᱟᱯᱱᱟᱨ ᱫᱚ ᱚᱲᱟᱜ ᱨᱮ ᱠᱟᱢ ᱠᱟᱡᱽ ᱫᱟᱹᱲ ᱵᱟᱹᱜᱤ ᱦᱚᱴᱚ ᱠᱟᱛᱮ ᱱᱚᱰᱮ ᱥᱟᱲᱮ 5ᱴᱮᱢ ᱥᱮᱴᱮᱨ ᱠᱚᱜᱼᱟ ᱧᱟᱯᱟᱢᱚᱜ ᱞᱟᱹᱜᱤᱫ, ᱟᱨ ᱱᱩᱭ ᱦᱚᱲᱟᱜ ᱫᱮᱠᱷᱟ ᱜᱮᱛᱟᱭ ᱵᱟᱹᱱᱩᱜᱼᱟ᱾ ᱵᱟᱪᱷᱟ ᱨᱮᱜᱤᱧ ᱵᱟᱛᱟᱣᱟᱱᱟ᱾ ᱮᱱᱟ ᱱᱩᱭ ᱦᱚᱲᱟᱜ ᱢᱚᱦᱚᱨ ᱢᱩᱴᱷᱟᱹᱱ ᱢᱟ ᱟᱹᱰᱤ ᱡᱷᱟᱹᱞ ᱨᱮᱭᱟᱜ ᱠᱟᱛᱷᱟ, ᱮᱱᱟ ᱟᱡᱟᱜ ᱪᱟᱭᱞᱚᱢ ᱦᱚᱸ ᱱᱟ ᱵᱟᱭ ᱧᱮᱞᱚᱜ ᱠᱟᱱ ᱛᱟᱭ ᱫᱚ᱾ ᱦᱟᱯᱮ ᱱᱚᱛᱮ ᱡᱟᱦᱟᱸ ᱥᱮᱫ ᱨᱮᱜᱤᱧ ᱪᱩᱨᱩᱡ ᱦᱟᱛᱟᱲᱚᱜᱼᱟ᱾ ᱦᱮᱛᱤᱭᱟ, ᱨᱟᱴᱯᱟᱴᱤᱧ ᱥᱮᱴᱮᱨ ᱮᱱᱟ ᱱᱚᱣᱟ ᱞᱟᱴᱟ ᱵᱷᱤᱛᱤᱨ ᱛᱮ, ᱢᱮᱱᱠᱷᱟᱱ ᱡᱷᱟᱹᱞᱠᱤ ᱫᱚ ᱚᱠᱟᱭᱮᱱᱟᱭ ᱵᱷᱟᱞᱟ? ᱢᱟᱲᱟᱝ ᱫᱮᱠᱷᱟ ᱢᱟ ᱱᱚᱜᱼᱚ ᱱᱚᱣᱟ ᱡᱟᱭᱜᱟ ᱨᱮᱜᱮ ᱛᱚᱞᱤᱧ ᱧᱟᱯᱟᱢ ᱞᱮᱱᱟ᱾ ᱥᱮ ᱡᱷᱟᱹᱞᱠᱤ ᱫᱚ ᱮᱲᱮ ᱠᱤᱫᱤᱧᱟ? ᱩᱦᱩᱸ᱾ ᱭᱟ, ᱤᱧᱤᱧ ᱯᱷᱳᱱ ᱟᱭᱟ, ᱛᱚᱵᱮ ᱛᱚ ᱩᱱᱤ ᱫᱚ ᱮᱲᱮᱭᱤᱧᱟ᱾ ᱭᱟ, ᱟᱡ ᱱᱤᱡᱮ ᱯᱟᱨᱟᱭ ᱯᱷᱳᱱ ᱟᱹᱫᱤᱧᱟ᱾ ᱭᱟ, ᱚᱠᱟ ᱥᱮᱱ ᱟᱫᱚᱭ ᱪᱟᱞᱟᱣᱮᱱᱟ? ᱵᱟᱝᱟ, ᱢᱮᱫ ᱵᱮᱥ ᱴᱷᱤᱠ ᱠᱚᱭᱚᱜ ᱢᱮ, ᱧᱟᱯᱟᱢᱚᱜ ᱥᱟᱱᱟᱭᱮᱫ ᱢᱮ ᱠᱷᱟᱱ᱾ ᱦᱮᱴ ᱛᱮᱨᱤᱠᱟ, ᱤᱧ ᱫᱚ ᱚᱠᱟ ᱞᱮᱠᱟ ᱫᱩᱸᱫᱷᱟᱹ ᱦᱚᱲᱤᱭᱟ? ᱦᱮᱸ? ᱦᱩᱥ! ᱭᱟ ᱵᱟᱯᱚ, ᱪᱮᱛᱟᱱ ᱩᱰᱟᱹᱱ ᱜᱟᱹᱰᱤ ᱠᱚᱭᱚᱜ ᱠᱟᱛᱮ ᱫᱚ ᱪᱮᱫ ᱮᱢ ᱧᱟᱢᱟ ᱢᱟᱥᱮ? ᱟᱢᱤᱡ ᱡᱷᱟᱹᱞᱠᱤ ᱫᱚ ᱪᱮᱫ ᱩᱰᱟᱹᱱ ᱜᱟᱹᱰᱤ ᱪᱮᱛᱟᱱ ᱨᱮ ᱪᱚᱜᱟ ᱟᱠᱟᱱᱟ? ᱮᱭᱟ, ᱩᱰᱟᱹᱱ ᱜᱟᱹᱰᱤ ᱫᱚ ᱵᱟᱝᱟ, ᱞᱟᱛᱟᱨ ᱜᱟᱹᱰᱤ᱾ ᱱᱚᱰᱮ ᱜᱟᱹᱰᱭᱟᱹᱣ ᱫᱷᱟᱨᱟ ᱠᱚᱭᱚᱜ ᱢᱮ ᱢᱮ, ᱛᱚᱵᱮ ᱩᱛᱟᱹᱨᱮᱢ ᱧᱟᱢᱮᱭᱟ ᱟᱢᱤᱡ ᱫᱩᱞᱟᱹᱲ ᱜᱟᱛᱮ ᱫᱚ᱾ ᱛᱚᱵᱮ ᱪᱮᱫ ᱪᱤᱠᱟ ᱦᱩᱭᱩᱜᱼᱟ? ᱫᱚᱲᱚᱢ ᱫᱚᱲᱚᱢ ᱛᱮ, ᱠᱟᱰᱟ ᱠᱟᱰᱟ ᱛᱮ, ᱫᱷᱟᱨᱮ ᱫᱷᱟᱨᱮ ᱛᱤᱧ ᱧᱮᱞᱮᱭᱟ᱾ No, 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 no. ᱟᱨᱦᱚᱸ ᱛᱩᱢᱵᱩᱫ ᱞᱮᱱ ᱢᱮ ᱢᱤᱫ ᱫᱷᱟᱣ ᱫᱚ᱾ ᱚᱠᱟ ᱞᱮᱠᱟᱭ ᱡᱚᱵᱽᱨᱟ ᱪᱟᱵᱟ ᱠᱤᱫᱤᱧᱟ ᱜᱚᱴᱟ᱾ ᱮᱱᱟ ᱡᱷᱟᱹᱞᱠᱤ, ᱮ ᱡᱷᱟᱹᱞᱠᱤ, ᱡᱷᱟᱹᱞᱠᱤ᱾ ᱪᱤᱠᱟᱹᱜ ᱠᱟᱱᱟᱢ? ᱮᱱᱟ ᱵᱟᱹᱧ ᱪᱤᱠᱟᱹᱜ ᱠᱟᱱᱟ, ᱟᱢ ᱫᱚ ᱱᱚᱰᱮ ᱟᱢ ᱫᱚᱢ ᱚᱸᱵᱟᱜ ᱟᱠᱟᱱᱟ᱾ ᱤᱧ ᱫᱚ ᱦᱟᱱᱛᱮ ᱨᱮ ᱠᱷᱟᱹᱞᱤ ᱫᱚᱲᱚᱢ ᱫᱚᱲᱚᱢ ᱛᱮ ᱡᱤᱠᱤ ᱡᱤᱠᱤ ᱛᱤᱧ ᱥᱮᱴᱮᱨᱚᱜ ᱠᱟᱱᱟ ᱢᱟᱥᱮ᱾ ᱛᱩᱢᱵᱩᱫ ᱦᱚᱪᱚ ᱠᱤᱫᱤᱧᱟ᱾ ᱤᱧᱟᱹᱜ ᱢᱩ ᱧᱮᱞ ᱢᱮᱥᱮ ᱪᱮᱫ ᱞᱮᱠᱟ ᱠᱮᱫ ᱛᱤᱧᱟᱢ᱾ ᱵᱟᱝᱟ, ᱚᱱᱟ ᱨᱟᱵᱚᱬ ᱢᱤᱥᱨᱟ ᱞᱮᱠᱟ ᱫᱚ ᱵᱟᱭ ᱠᱷᱮᱨᱪᱚ ᱟᱠᱟᱱ ᱛᱟᱢᱟ᱾ ᱮᱱᱟ ᱪᱚᱨᱚᱜ ᱵᱚᱨᱚᱜ ᱢᱩ ᱛᱟᱭ᱾ ᱟᱪᱪᱷᱟ ᱡᱷᱟᱹᱞᱠᱤ᱾ ᱚᱱᱛᱮ ᱧᱚᱜ ᱨᱮ ᱫᱩᱲᱩᱵ ᱢᱮ᱾ ᱮᱱᱟ ᱵᱷᱤᱲᱟᱹᱣ ᱵᱷᱤᱲᱟᱹᱣ ᱞᱟᱝ ᱫᱩᱲᱩᱵᱼᱟ᱾ ᱟᱫᱚ ᱤᱧᱟᱹᱜ ᱫᱩᱲᱩᱵ ᱡᱟᱭᱜᱟ ᱨᱮ ᱢᱟᱢ ᱫᱩᱲᱩᱵ ᱠᱟᱱᱟ, ᱤᱧ ᱫᱚ ᱚᱠᱟᱨᱮᱧ ᱫᱩᱲᱩᱵᱼᱟ? ᱦᱳᱭ ᱢᱟ, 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 ᱫᱚᱲᱚᱢᱚᱜ ᱢᱮ ᱢᱟ᱾ ᱢᱟ ᱞᱟᱹᱭ ᱢᱮ ᱢᱟ᱾ ᱮᱱᱟ ᱡᱷᱟᱹᱞᱠᱤ, ᱢᱟᱱᱮ ᱠᱟᱛᱷᱟ ᱫᱚ, ᱢᱟᱱᱮ, ᱦᱮᱸ ᱥᱮ? ᱟᱫᱚ ᱪᱮᱫ ᱠᱷᱟᱹᱛᱤᱨ ᱚᱱᱟ ᱚᱨ, ᱚᱨ, ᱚᱨ ᱠᱟᱛᱮ ᱡᱮᱱᱴ ᱮᱢ ᱦᱚᱦᱚ ᱟᱹᱫᱤᱧᱟ, ᱢᱟᱥᱮ ᱞᱟᱹᱭ ᱢᱮ? ᱚᱨ, ᱚᱨ, ᱚᱨᱡᱮᱱᱴ ᱫᱚ ᱱᱚᱣᱟ ᱠᱟᱱᱟ, ᱵᱟᱲᱟᱭᱟᱢ ᱥᱮ, ᱟᱞᱮ ᱴᱚᱞᱟ ᱨᱮ ᱢᱤᱫᱴᱤᱡ ᱤᱧ ᱫᱟᱫᱟ ᱦᱚᱲ ᱠᱚ ᱵᱟᱯᱞᱟᱭ ᱠᱟᱱᱟ, ᱟᱹᱰᱤ ᱫᱷᱩᱢᱫᱷᱟᱢ ᱵᱟᱯᱞᱟ ᱦᱩᱭᱩᱜ ᱞᱟᱹᱜᱤᱫ᱾ ᱚᱱᱟ ᱠᱷᱟᱹᱛᱤᱨ ᱤᱧ ᱢᱮᱛᱟᱢ ᱠᱟᱱᱟ, ᱠᱟᱹᱴᱤᱡ ᱥᱚᱡᱽ ᱥᱟᱯᱲᱟᱣ ᱦᱚᱸᱛᱤᱧ ᱫᱚᱨᱠᱟᱨᱚᱜ ᱠᱟᱱᱟ᱾ ᱦᱚᱸ, ᱭᱟ, ᱥᱚᱡᱽ ᱥᱟᱯᱲᱟᱜ ᱢᱮ, ᱤᱧ ᱫᱚ ᱪᱮᱫ ᱤᱧ ᱢᱟᱱᱟᱭᱮᱫ ᱢᱮᱭᱟ ᱟᱫᱚ? ᱟᱫᱚ ᱦᱳᱭ ᱡᱮ, ᱢᱮᱱᱠᱷᱟᱱ ᱯᱷᱩᱴᱟᱹ ᱥᱟᱹᱲᱤ ᱢᱟᱛᱤᱧ ᱯᱷᱟᱴᱟᱣ ᱟᱠᱟᱱ, ᱟᱨᱚ ᱠᱟᱪᱟ ᱥᱟᱹᱲᱤ ᱢᱟᱛᱤᱧ ᱠᱮᱪᱟᱜ ᱟᱠᱟᱱᱟ, ᱟᱨ ᱯᱟᱹᱧᱪᱤ ᱥᱟᱹᱲᱤ ᱨᱮᱢᱟᱧ ᱯᱚᱪᱚᱨ ᱟᱠᱟᱣᱜᱼᱟ᱾ ᱪᱮᱫ ᱛᱤᱧ ᱥᱟᱡᱟᱣᱜᱼᱟ? ᱤᱛᱤᱭᱟ ᱩᱰᱤ ᱡᱟᱞᱟ ᱠᱟᱛᱷᱟ, ᱱᱩᱭ ᱢᱟ ᱪᱮᱫ ᱞᱮᱠᱟ ᱯᱚᱪᱚᱨᱟᱜ ᱠᱚᱭ ᱞᱟᱹᱭ ᱠᱮᱫ ᱫᱚ᱾ ᱯᱚᱥᱟᱭᱮᱱᱟ ᱴᱷᱤᱠ ᱜᱮᱭᱟ, ᱠᱮᱪᱟᱭᱮᱱᱟ ᱴᱷᱤᱠ ᱜᱮᱭᱟ, ᱭᱟ ᱯᱚᱪᱚᱨᱮᱱᱟ ᱢᱟᱱᱮ? ᱦᱳᱭ, ᱚᱱᱟ ᱠᱚᱫᱚ ᱪᱷᱟᱰᱚ ᱟᱠᱟᱱ ᱜᱮᱭᱟ᱾ ᱟᱢ ᱤᱧᱮᱢ ᱠᱤᱨᱤᱧ ᱟᱹᱧᱟ ᱥᱮ ᱯᱟᱹᱧᱪᱤ ᱥᱟᱹᱲᱤ ᱢᱤᱫᱴᱤᱡ? ᱟᱢ ᱢᱟ ᱤᱧ ᱫᱚᱢᱮᱢ ᱫᱩᱞᱟᱹᱲᱟᱹᱧᱟ᱾ ᱠᱤᱨᱤᱧ ᱟᱹᱧᱟᱢ ᱥᱮ? ᱟᱨ ᱵᱟᱠᱷᱟᱱ ᱱᱚᱣᱟ ᱥᱟᱹᱲᱤ ᱛᱮᱫᱚ ᱤᱧ ᱫᱚ ᱵᱮᱥᱮᱢ ᱧᱮᱞᱤᱧ ᱠᱟᱱᱛᱮ? ᱭᱟ, ᱱᱚᱣᱟ ᱥᱟᱹᱲᱤ ᱛᱮᱢᱟ ᱚᱱᱠᱟ ᱢᱟ ᱵᱮᱥ ᱢᱟ ᱵᱟᱢ ᱧᱮᱞᱚᱜ ᱜᱮᱭᱟ᱾ ᱚᱵᱚᱥᱥᱚ ᱱᱚᱰᱮ ᱧᱟᱯᱟᱢ ᱴᱷᱟᱶ ᱞᱟᱹᱜᱤᱫ ᱫᱚ ᱴᱷᱤᱠ ᱜᱮᱭᱟ᱾ ᱭᱟ, ᱵᱟᱯᱞᱟ ᱴᱷᱮᱱ ᱢᱟ ᱱᱟᱦᱟᱜ ᱵᱟᱭ ᱜᱟᱱᱚᱜ ᱠᱟᱱ ᱜᱮᱭᱟ᱾ ᱦᱳᱭ, ᱚᱱᱟ ᱠᱷᱟᱹᱛᱤᱨ ᱤᱧ ᱢᱮᱛᱟᱢ ᱠᱟᱱᱟ, ᱤᱧ ᱫᱚ ᱢᱤᱫᱴᱤᱡ ᱯᱟᱹᱧᱪᱤ ᱥᱟᱹᱲᱤ ᱦᱟᱛᱟᱣᱟᱹᱧ ᱢᱮ, ᱟᱹᱰᱤ ᱜᱟᱱ ᱥᱟᱸᱜᱟᱛ ᱠᱚᱲᱟ ᱠᱚ ᱱᱟᱦᱟᱜ ᱠᱚ ᱦᱤᱡᱩᱜᱼᱟ᱾ ᱩᱱᱟᱹᱜ ᱨᱚᱱᱮ ᱵᱚᱱᱮ ᱥᱟᱡᱟᱣ ᱥᱟᱱᱟᱧ ᱠᱟᱱᱟ ᱤᱧ ᱫᱚ᱾ ᱦᱮᱛᱤᱭᱟ, ᱦᱚᱲ ᱫᱚ ᱵᱟᱪᱷᱟ ᱠᱚ ᱧᱟᱯᱟᱢᱟ ᱚᱱᱟ ᱜᱟᱡᱟᱲ ᱞᱟᱴᱟ ᱨᱮᱫᱚ ᱡᱟᱦᱟᱱᱟᱜ ᱪᱤᱠᱟ ᱞᱟᱹᱜᱤᱫ, ᱢᱟᱱᱮ ᱫᱚ ᱪᱮᱨᱮᱡ ᱪᱮᱯᱨᱮᱡ ᱫᱩᱞᱟᱹᱲ ᱫᱩᱯᱞᱟᱹᱲ ᱞᱟᱹᱜᱤᱫ᱾ ᱱᱩᱭ ᱫᱚᱭ ᱦᱚᱦᱚ ᱟᱠᱟᱫᱤᱧᱟ ᱥᱟᱹᱲᱤ ᱠᱤᱨᱤᱧ ᱞᱟᱹᱜᱤᱫ᱾ ᱮᱱᱟ ᱮ ᱡᱷᱟᱹᱞᱠᱤ᱾ ᱴᱷᱤᱠ ᱜᱮᱭᱟ ᱛᱚᱵᱮ, ᱟᱢᱮᱢ ᱞᱟᱹᱭᱮᱫ ᱠᱷᱟᱱ ᱫᱚᱞᱟᱝ ᱦᱟᱛᱟᱣᱟ ᱟᱫᱚ᱾ ᱦᱟᱛᱟᱣᱟᱞᱟᱝ, ᱮᱠᱫᱚᱢᱤᱧ ᱦᱟᱛᱟᱣᱟᱢᱟ᱾ ᱵᱮᱜᱽ ᱯᱮᱨᱮᱡ ᱤᱧ ᱦᱟᱛᱟᱣᱟᱢᱟ ᱟᱨ ᱦᱚᱲᱢᱚ ᱯᱮᱨᱮᱡ ᱮᱢ ᱵᱟᱸᱫᱮᱭᱟ᱾ ᱴᱷᱤᱠ ᱜᱮᱭᱟ, ᱢᱟ ᱛᱚᱵᱮ ᱟᱫᱚ᱾ ᱦᱟᱛᱟᱣᱟᱹᱧ ᱢᱮ᱾ ᱦᱳᱭ, ᱛᱚᱵᱮ ᱞᱟᱝ ᱦᱟᱛᱟᱣᱟᱢᱟ ᱟᱫᱚ᱾ ᱦᱮᱸ᱾ ᱦᱟᱛᱟᱣᱟᱢᱟᱞᱟᱝ᱾ ᱥᱟᱞᱟ ᱮᱸᱜᱟᱛᱮ᱾ ᱦᱮᱱᱟ ᱡᱷᱟᱹᱞᱠᱤ᱾ ᱦᱮᱸ᱾ ᱛᱟᱞᱟ ᱥᱤᱛᱩᱝ ᱡᱟᱨᱟᱞ ᱡᱟᱨᱟᱞ ᱱᱚᱣᱟ ᱞᱟᱴᱟ ᱛᱮᱢ ᱦᱮᱡ ᱦᱚᱪᱚ ᱠᱤᱫᱤᱧᱟ᱾ ᱟᱢ ᱥᱩᱨᱤᱧ ᱫᱩᱲᱩᱵ ᱮᱱ ᱠᱷᱟᱱ ᱤᱧᱟᱹᱜ ᱦᱚᱲᱢᱚ ᱥᱟᱱᱟᱢ ᱠᱷᱟᱹᱞᱤ ᱡᱷᱟᱸᱭ ᱡᱷᱟᱸᱭ ᱪᱟᱵᱟᱭᱮᱱᱟ᱾ ᱮᱱᱟ ᱢᱚᱪᱟ ᱥᱤᱵᱤᱞ ᱞᱮᱠᱟ ᱨᱮᱦᱚᱸ ᱢᱤᱫ ᱫᱷᱟᱣ ᱜᱟᱱ ᱦᱩᱱᱟᱹᱝ᱾ ᱪᱮᱫ ᱠᱟᱛᱷᱟᱢ ᱞᱟᱹᱭᱮᱫᱼᱟ ᱛᱚ? ᱮᱱᱟ ᱚᱱᱟ ᱠᱟᱛᱷᱟ ᱜᱮ᱾ ᱢᱟ, ᱢᱟ, ᱢᱟ᱾ ᱦᱮᱥ! ᱮᱱᱟ ᱱᱩᱭ ᱦᱚᱲ ᱥᱟᱞᱟᱜ ᱢᱟ ᱢᱤᱫ ᱫᱮᱠᱷᱟ ᱜᱮ ᱨᱚᱯᱚᱲ ᱛᱮ ᱤᱧ ᱨᱚᱯᱚᱲ ᱞᱮᱱᱟ, ᱤᱱᱟᱹ ᱯᱚᱨᱮ ᱢᱟ ᱴᱟᱣᱟᱨ ᱜᱮ ᱵᱟᱭ ᱧᱟᱢᱟ, ᱜᱚᱴᱟᱭ ᱫᱮᱠᱷᱟᱣ ᱟᱹᱪᱩᱨ ᱠᱮᱫ ᱨᱮᱦᱚᱸ ᱴᱟᱣᱟᱨ ᱜᱮ ᱵᱟᱭ ᱧᱟᱢᱟ᱾ ᱞᱟᱹᱭᱮᱫᱼᱟ ᱠᱚ ᱯᱷᱟᱫᱟᱨᱮᱢ ᱫᱮᱠᱷᱟᱣ ᱞᱮᱠᱷᱟᱱ ᱴᱟᱣᱟᱨᱮ ᱧᱟᱢᱟ, ᱢᱮᱱᱠᱷᱟᱱ ᱴᱟᱣᱟᱨ ᱠᱷᱩᱱᱴᱤ ᱢᱟ ᱩᱱᱟᱹᱜ ᱩᱥᱩᱞ ᱩᱥᱩᱞᱟ, ᱴᱟᱣᱟᱨ ᱦᱚᱸ ᱪᱮᱫ ᱪᱚᱱᱚᱜ ᱪᱮᱛᱟᱱ ᱪᱮᱛᱟᱱ ᱛᱮᱜᱮ ᱦᱤᱡᱩᱜ ᱠᱟᱱᱟ᱾ ᱟᱨ ᱤᱧ ᱢᱟ ᱱᱤᱱᱟᱹᱜ ᱩᱥᱩᱞ, ᱱᱤᱱ ᱩᱥᱩᱞ ᱨᱮᱫᱚ ᱚᱠᱟᱨᱮ ᱦᱤᱡᱩᱜ ᱛᱟᱢᱟ ᱢᱟᱥᱮ ᱴᱟᱣᱟᱨ ᱫᱚ? ᱦᱟᱯᱮ, ᱢᱤᱫᱴᱤᱡ ᱤᱧ ᱠᱟᱹᱢᱤᱭᱟ, ᱱᱚᱣᱟ ᱠᱷᱤᱡᱩᱨ ᱫᱟᱨᱮ ᱨᱤᱧ ᱫᱮᱡᱚᱜᱼᱟ᱾ ᱩᱦᱩᱸ, ᱠᱷᱤᱡᱩᱨ ᱫᱟᱨᱮ ᱫᱮᱡ ᱢᱟᱧ ᱫᱮᱡᱚᱜᱼᱟ, ᱢᱮᱱᱠᱷᱟᱱ ᱡᱩᱫᱤᱧ ᱧᱩᱨᱩᱜᱼᱟ, ᱡᱩᱫᱤ ᱧᱩᱨᱩᱜᱼᱟ, ᱰᱟᱸᱰᱟ ᱠᱚ ᱨᱟᱹᱯᱩᱫᱚᱜ ᱛᱤᱧᱟ, ᱛᱚᱵᱮ ᱦᱚᱥᱯᱤᱴᱟᱞ ᱚᱠᱚᱭ ᱤᱫᱤᱧᱟ? ᱟᱨ ᱱᱩᱭ ᱦᱮᱨᱮᱞᱤᱧ ᱢᱟ ᱦᱮᱨᱮᱞᱤᱧ, ᱟᱭᱳ ᱛᱟᱠᱚ ᱴᱷᱮᱱᱮ ᱪᱟᱞᱟᱣ ᱟᱠᱟᱱᱟ ᱡᱮ ᱪᱟᱞᱟᱣ ᱵᱟᱥᱟ, ᱦᱤᱡᱩᱜ ᱨᱮᱱᱟᱜ ᱱᱟ ᱜᱮ ᱵᱟᱭ ᱞᱟᱹᱭᱮᱜᱼᱟ᱾ ᱦᱮᱸ, ᱯᱷᱳᱱᱟᱫ ᱫᱮ ᱛᱟᱦᱮᱸᱫ ᱤᱧ, ᱦᱤᱡᱩᱜ ᱮ ᱞᱟᱹᱭᱮᱫ ᱛᱟᱦᱮᱸᱫ, ᱦᱤᱡᱩᱜ ᱠᱟᱱᱟᱭ ᱥᱮ ᱟᱹᱣᱨᱤ ᱚᱰᱚᱠᱚᱜᱼᱟᱭ ᱥᱮ ᱦᱚᱨ ᱨᱮ ᱢᱮᱱᱟᱭ, ᱪᱤᱠᱟᱹᱢ ᱵᱟᱲᱟᱭᱟ? ᱦᱟᱯᱮ, ᱢᱤᱫᱴᱤᱡ ᱤᱧ ᱠᱟᱹᱢᱤᱭᱟ᱾ ᱰᱟᱝ ᱚᱠᱟᱭᱮᱱᱟ? ᱰᱟᱝ ᱨᱤᱧ ᱛᱚᱞ ᱛᱮ ᱱᱚᱣᱟ ᱢᱳᱵᱟᱭᱤᱞ ᱪᱮᱛᱟᱱ ᱪᱮᱛᱟᱱ ᱛᱤᱧ ᱫᱮᱠᱷᱟᱣᱟ, ᱤᱱᱟᱹ ᱠᱷᱟᱱ ᱴᱟᱣᱟᱨ ᱯᱟᱪᱮ ᱧᱟᱢᱟᱭ᱾ ᱦᱟᱯᱮᱧ ᱪᱟᱞᱟᱣ ᱞᱮᱱ᱾ No, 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 no. ᱩᱱᱟᱹᱜ ᱤᱧ ᱫᱟᱹᱲ ᱟᱹᱪᱩᱨᱱᱟ, ᱯᱷᱳᱱ ᱦᱚᱸ ᱪᱮᱛᱟᱱ ᱪᱮᱛᱟᱱ ᱛᱤᱧ ᱫᱮᱠᱷᱟᱣ ᱠᱮᱜᱼᱟ, ᱮᱱᱛᱮ ᱨᱮᱦᱚᱸ ᱴᱟᱣᱟᱨ ᱜᱮ ᱵᱟᱭ ᱧᱟᱢᱮᱫ, ᱴᱟᱣᱟᱨ ᱜᱮ ᱵᱟᱭ ᱧᱟᱢᱮᱫ᱾ ᱢᱟᱱᱮ ᱢᱳᱵᱟᱭᱤᱞ ᱠᱷᱟᱨᱟᱯᱟ ᱥᱮ ᱥᱤᱢ ᱛᱮᱫ ᱜᱮ ᱠᱷᱟᱨᱟᱯᱟ? ᱟᱦᱟᱸᱜ, ᱢᱳᱵᱟᱭᱤᱞ ᱫᱚ ᱵᱟᱝ ᱠᱷᱟᱨᱟᱯᱟ᱾ ᱢᱳᱵᱟᱭᱤᱞ ᱠᱷᱟᱨᱟᱯ ᱠᱚᱜᱼᱟ ᱡᱩᱫᱤ, ᱥᱮᱨᱮᱧ ᱠᱚ ᱪᱤᱠᱟᱹᱧ ᱟᱸᱡᱚᱢ ᱫᱟᱲᱮᱭᱟᱜ ᱠᱮᱭᱟ ᱢᱟᱥᱮ? ᱵᱷᱤᱰᱤᱭᱳ ᱠᱚᱧ ᱧᱮᱞᱮᱜᱼᱟ, ᱱᱚᱣᱟ ᱯᱷᱳᱱ ᱜᱮ ᱵᱟᱭ ᱦᱤᱡᱩᱜ ᱠᱟᱱ᱾ ᱱᱚᱣᱟ ᱫᱚ ᱥᱤᱢ ᱜᱮ ᱠᱷᱟᱨᱟᱯ ᱟᱠᱟᱱᱟ ᱪᱮᱫ ᱪᱚᱝ᱾ ᱦᱟᱯᱮ, ᱟᱨ ᱢᱤᱫ ᱡᱚᱠᱷᱟᱧ ᱪᱮᱥᱴᱟᱭᱟ, ᱤᱱᱟᱹ ᱛᱟᱭᱚᱢ ᱡᱟᱦᱟᱱᱟᱜ ᱪᱤᱠᱟᱹᱜᱼᱟ᱾ ᱱᱤᱛᱚᱜ ᱫᱚ ᱞᱟᱛᱟᱨ ᱞᱟᱛᱟᱨ ᱛᱮ ᱯᱟᱨᱤᱧ ᱫᱮᱠᱷᱟᱣᱟ, ᱦᱟᱯᱮ ᱥᱮ ᱜᱟᱱᱚᱜ ᱠᱟᱱᱟ ᱥᱮ ᱵᱟᱝᱟ᱾ No, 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 no. ᱭᱟ, ᱱᱩᱭ ᱦᱚᱲ ᱫᱚ ᱪᱮᱫ ᱮ ᱯᱟᱱᱛᱮᱭᱮᱜᱼᱟ? ᱪᱤᱞᱤ ᱪᱚᱝ ᱮ ᱧᱮᱞ ᱧᱟᱢ ᱠᱟᱫᱮᱭᱟ ᱪᱮᱫ ᱪᱚᱝ, ᱜᱚᱡᱮ ᱞᱟᱹᱜᱤᱫ ᱟᱭ᱾ ᱤᱧ ᱦᱚᱧ ᱜᱚᱲᱚᱣᱟᱭᱟ᱾ ᱦᱟᱯᱮ, ᱤᱧ ᱦᱚᱸ ᱟᱡ ᱞᱮᱠᱟᱜᱮ ᱢᱤᱫᱴᱟᱝ ᱴᱷᱮᱸᱜᱟᱧ ᱧᱟᱢᱟ, ᱴᱷᱮᱸᱜᱟ ᱥᱟᱵ ᱠᱟᱛᱮᱫ ᱟᱡᱟᱜ ᱛᱟᱭᱚᱢ ᱛᱟᱭᱚᱢ ᱛᱤᱧ ᱥᱮᱱᱚᱜᱼᱟ᱾ ᱡᱩᱫᱤ ᱦᱟᱸᱜ ᱮ ᱧᱟᱢ ᱠᱮᱫᱮᱭᱟ, ᱤᱧ ᱦᱚᱧ ᱢᱟᱨ ᱛᱟᱨᱟᱭᱟ᱾ ᱤᱱᱟᱹ ᱠᱷᱟᱱ ᱫᱚ ᱯᱟᱞᱮ ᱵᱟᱱᱟ ᱦᱚᱲ ᱛᱮᱞᱤᱧ ᱡᱚᱢ᱾ ᱮᱨᱟ ᱛᱤᱧᱮ ᱠᱩᱥᱤᱭᱟᱹᱧᱟᱭ ᱛᱟᱹᱦᱩ ᱦᱟᱸᱜ᱾ ᱦᱟᱯᱮ ᱴᱷᱮᱸᱜᱟᱧ ᱥᱟᱵ ᱞᱮᱜᱮ᱾ No, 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 no. ᱮ ᱜᱚ, ᱮ ᱜᱚ, ᱮᱱᱟᱝ ᱠᱷᱚᱱ ᱤᱧ ᱦᱚᱧ ᱟᱹᱪᱩᱨ ᱵᱟᱲᱟᱜ ᱠᱟᱱᱟ ᱟᱢ ᱛᱟᱭᱚᱢ ᱛᱟᱭᱚᱢ ᱛᱮ᱾ ᱪᱮᱫᱟᱜ ᱮᱢ ᱟᱹᱪᱩᱨᱚᱜ ᱠᱟᱱᱟ? ᱢᱮᱱᱠᱷᱟᱱ ᱪᱤᱞᱤ ᱦᱚᱸ ᱵᱟᱹᱧ ᱧᱮᱞ ᱧᱟᱢ ᱞᱮᱫ ᱠᱚᱣᱟ᱾ ᱟᱢ ᱫᱚ ᱪᱤᱞᱤᱢ ᱠᱩᱫᱟᱹᱣ ᱵᱟᱲᱟᱭ ᱠᱟᱱᱟ? ᱪᱤᱞᱤᱧ ᱠᱩᱫᱟᱹᱣ ᱠᱟᱱᱟ? ᱦᱳᱭ᱾ ᱟᱢ ᱫᱚ ᱛᱤᱨᱮᱢ ᱥᱮᱴᱮᱨ ᱮᱱᱟ? ᱥᱮᱴᱮᱨ ᱟᱠᱟᱱᱟᱹᱧ ᱮᱱᱟᱝ ᱧᱚᱜ ᱨᱮᱜᱮ᱾ ᱟᱫᱚ ᱵᱟᱢ ᱦᱚᱦᱚᱧ ᱠᱟᱱᱟ᱾ ᱪᱮᱫᱟᱜ ᱤᱧ ᱦᱚᱦᱚᱣᱟᱢᱟ? ᱟᱫᱚ ᱪᱤᱞᱤ ᱪᱚᱝ ᱮᱢ ᱧᱟᱢ ᱠᱟᱫᱮᱭᱟ ᱯᱟᱞᱮᱧ ᱵᱷᱟᱹᱵᱤᱜᱼᱟ, ᱥᱟᱨᱜᱟ ᱠᱚ ᱯᱟᱞᱮ ᱵᱟᱢ ᱜᱚᱡ ᱫᱟᱲᱮᱭᱟᱭ ᱠᱟᱱᱟ, ᱜᱚᱲᱚᱣᱟᱢᱟᱹᱧ᱾ ᱚᱱᱟ ᱠᱷᱟᱹᱛᱤᱨ ᱤᱧ ᱦᱚᱸ ᱴᱷᱮᱸᱜᱟ ᱥᱟᱵ ᱠᱟᱛᱮ ᱤᱧ ᱟᱹᱪᱩᱨ ᱵᱟᱲᱟᱜ ᱠᱟᱱᱟ᱾ ᱢᱮᱱᱠᱷᱟᱱ ᱩᱱᱟᱹᱜ ᱜᱷᱟᱹᱲᱤᱡ ᱤᱧ ᱟᱹᱪᱩᱨ ᱮᱱᱟ, ᱪᱤᱞᱤ ᱦᱚᱸ ᱵᱟᱹᱧ ᱧᱮᱞ ᱧᱟᱢ ᱞᱮᱫᱟ᱾ ᱪᱤᱞᱤᱢ ᱠᱩᱫᱟᱹᱭ ᱠᱟᱱ ᱛᱟᱦᱮᱸᱫ? ᱢᱚᱨᱚᱱᱚᱜ ᱠᱟᱱᱟᱹᱧ᱾ ᱵᱟᱢ ᱧᱮᱞ ᱧᱟᱢᱮᱜᱼᱟ? ᱯᱷᱳᱱᱤᱧ ᱠᱚᱭᱚᱜ ᱠᱟᱫᱟ ᱱᱚᱰᱮ᱾ ᱟᱹᱰᱤ ᱨᱤᱴᱢᱚᱴ ᱤᱧ ᱛᱚᱞ ᱠᱟᱜᱼᱟ᱾ ᱦᱮᱸ, ᱯᱷᱳᱱ ᱫᱚ ᱱᱚᱰᱮ ᱫᱚ ᱪᱮᱫᱟᱜ ᱮᱢ ᱛᱚᱞ ᱠᱟᱜᱼᱟ? ᱪᱮᱫᱟᱜ ᱤᱧ ᱛᱚᱞ ᱠᱟᱜᱼᱟ? ᱚᱱᱟ ᱨᱟᱲᱟᱭ ᱢᱮ ᱟᱨ ᱧᱮᱞ ᱢᱮ ᱪᱮᱫ᱾ ᱦᱮᱸ? ᱪᱮᱫ ᱪᱤᱠᱟ ᱟᱠᱟᱱᱟ ᱯᱷᱳᱱ ᱨᱮᱱᱟᱜ ᱧᱮᱞ ᱢᱮ᱾ ᱮ ᱦᱮ, ᱯᱷᱳᱱ ᱱᱚᱰᱮ ᱴᱷᱮᱸᱜᱟ ᱨᱮ ᱛᱚᱞ ᱠᱟᱛᱮ ᱟᱫᱚ ᱱᱚᱣᱟ ᱜᱮᱢ ᱫᱮᱠᱷᱟᱣ ᱵᱟᱲᱟᱭᱮᱫ ᱛᱟᱦᱮᱸᱫ? ᱟᱫᱚ ᱟᱢ ᱫᱚ ᱞᱟᱹᱭ ᱪᱮᱫ ᱜᱩᱰᱩ ᱥᱮ ᱥᱟᱨᱜᱟᱧ ᱧᱟᱢ ᱟᱠᱟᱫᱮᱭᱟ ᱯᱟᱪᱮ? ᱦᱳᱭ, ᱜᱩᱰᱩᱢ ᱥᱮᱸᱫᱽᱨᱟᱭ ᱠᱟᱱᱟ ᱪᱮᱫ ᱪᱚᱝ᱾ ᱵᱩᱡᱷᱟᱹᱣ ᱧᱟᱢ ᱠᱮᱜ ᱤᱧ, ᱵᱩᱡᱷᱟᱹᱣ ᱧᱟᱢ ᱠᱮᱜ ᱤᱧ᱾ ᱟᱢ ᱫᱚ ᱟᱹᱰᱤᱢ ᱪᱟᱞᱟᱠ ᱛᱟᱞᱟᱝᱟ ᱜᱚ, ᱟᱹᱰᱤᱢ ᱪᱟᱞᱟᱠᱟ᱾ ᱦᱚᱲ ᱫᱚ ᱱᱮᱴᱣᱟᱨᱠ ᱵᱟᱝ ᱧᱟᱢ ᱞᱮᱠᱷᱟᱱ ᱢᱳᱵᱟᱭᱤᱞ ᱠᱚᱨᱮ, ᱦᱚᱲ ᱫᱚ ᱠᱟᱹᱴᱤᱡ ᱪᱮᱛᱟᱱ ᱧᱚᱜ ᱡᱟᱭᱜᱟ ᱨᱮ ᱪᱟᱞᱟᱣ ᱠᱟᱛᱮ ᱠᱚ ᱛᱤᱸᱜᱩᱱᱟ, ᱵᱩᱡᱷᱟᱹᱣ ᱥᱮ? ᱟᱨ ᱟᱢ ᱫᱚ ᱡᱚᱠᱷᱚᱱ ᱱᱮᱴᱣᱟᱨᱠ ᱵᱟᱭ ᱧᱟᱢᱮᱜᱼᱟ ᱢᱳᱵᱟᱭᱤᱞ ᱨᱮ, ᱟᱢ ᱫᱚ ᱴᱷᱮᱸᱜᱟ ᱨᱮ ᱛᱚᱞ ᱠᱟᱛᱮ ᱴᱷᱮᱸᱜᱟ ᱜᱮ ᱪᱮᱛᱟᱱᱮᱢ ᱫᱮᱠᱷᱟᱭᱟ᱾ ᱡᱩᱫᱤ ᱱᱮᱴᱣᱟᱨᱠ ᱮ ᱧᱟᱢ ᱠᱮᱜᱼᱟᱭ, ᱴᱷᱤᱠᱟᱹᱭᱟᱢ ᱪᱤᱠᱟᱹᱛᱮ? ᱴᱷᱤᱠᱟᱹᱭᱟᱹᱧ ᱪᱤᱠᱟᱹᱛᱮ? ᱟᱬᱜᱚ ᱠᱟᱛᱮ ᱟᱬᱜᱚ ᱠᱟᱛᱮᱢ ᱧᱮᱞᱟ, ᱟᱨᱦᱚᱸ ᱱᱮᱴᱣᱟᱨᱠ ᱢᱟ ᱚᱴᱟᱝᱚᱜ᱾ ᱦᱮᱸ, ᱚᱱᱟ ᱦᱚᱸ ᱠᱟᱛᱷᱟ᱾ ᱟᱨᱦᱚᱸ ᱪᱮᱛᱟᱱᱮᱢ ᱨᱟᱠᱟᱵᱟ, ᱟᱨᱦᱚᱸᱭ ᱧᱟᱢᱟ, ᱟᱨᱦᱚᱸᱢ ᱟᱬᱜᱚᱭᱟ, ᱟᱨᱦᱚᱸ ᱚᱴᱟᱝᱚᱜᱼᱟ᱾ ᱟᱢ ᱠᱷᱟᱹᱛᱤᱨ ᱜᱮ ᱡᱷᱚᱛᱚ ᱱᱚᱣᱟ ᱠᱚᱫᱚ᱾ ᱯᱷᱳᱱᱟᱜ ᱢᱮ ᱛᱟᱦᱮᱱᱤᱧ, ᱠᱟᱹᱴᱤᱡ ᱮᱢ ᱨᱚᱲᱟᱫ ᱫᱤᱧ ᱛᱟᱦᱮᱸᱫ᱾ ᱢᱤᱫ ᱫᱷᱟᱣ ᱢᱟ ᱚᱱᱟᱧ ᱟᱸᱡᱚᱢ ᱠᱮᱫ ᱛᱮ ᱨᱚᱲ ᱨᱩᱣᱟᱹᱲ ᱠᱮᱫ ᱛᱤᱧ, ᱥᱮᱱᱚᱜ ᱠᱟᱱᱟ ᱛᱮ ᱤᱧ ᱞᱟᱹᱭ ᱠᱮᱫ᱾ ᱥᱮᱱᱚᱜ ᱠᱟᱱᱟ ᱛᱮ ᱤᱧ ᱟᱸᱡᱚᱢ ᱞᱮᱜᱼᱟ ᱤᱧ ᱦᱚᱸ᱾ ᱤᱱᱟᱹ ᱯᱚᱨᱮ ᱱᱟᱜ ᱦᱮᱡ ᱮᱱᱟᱢ ᱥᱮ ᱵᱟᱢ ᱦᱮᱡ ᱮᱱᱟ, ᱚᱱᱟ ᱪᱤᱠᱟᱹᱧ ᱵᱟᱲᱟᱭᱟ ᱞᱟᱹᱭ ᱢᱮᱥᱮ? ᱱᱮᱴᱣᱟᱨᱠ ᱜᱮ ᱵᱟᱭ ᱧᱟᱢᱮᱫ, ᱱᱮᱴᱣᱟᱨᱠ ᱜᱮ ᱵᱟᱭ ᱧᱟᱢᱮᱫ᱾ ᱜᱚᱴᱟ ᱚᱵᱟᱜ ᱠᱩᱲᱩᱢ ᱠᱟᱛᱮᱧ ᱫᱮᱠᱷᱟᱣ ᱵᱟᱲᱟᱭᱮᱫ᱾ ᱴᱷᱤᱠ ᱜᱮᱭᱟ, ᱱᱚᱣᱟ ᱥᱟᱵ ᱢᱮ᱾ ᱪᱚᱞᱚ, ᱚᱱᱛᱮ ᱨᱮ ᱵᱷᱟᱹᱜᱤ ᱴᱷᱤᱠ ᱞᱟᱝ ᱨᱚᱯᱚᱲᱟ, ᱚᱱᱟ ᱚᱲᱟᱜ ᱥᱮᱫ ᱨᱮ ᱫᱩᱲᱩᱵ ᱧᱚᱜ ᱠᱟᱛᱮ᱾ ᱚᱲᱟᱜ ᱥᱮᱫ ᱫᱮᱞᱟ᱾ ᱪᱚᱞᱚ, ᱪᱚᱞᱚ᱾ ᱮ ᱜᱚ, ᱪᱮᱫ ᱠᱷᱟᱹᱛᱤᱨ ᱩᱱᱟᱹᱜ ᱟᱨᱡᱮᱱᱴ ᱮᱢ ᱦᱚᱦᱚᱣᱟᱫᱤᱧᱟ ᱞᱟᱹᱭ ᱢᱮᱥᱮ? ᱪᱮᱫ ᱠᱷᱟᱹᱛᱤᱨ? ᱦᱳᱭ᱾ ᱟᱫᱚ ᱪᱤᱠᱟᱹᱭᱮᱱ ᱛᱮ? ᱚᱲᱟᱜ ᱫᱚ ᱵᱟᱢ ᱦᱤᱡᱩᱜᱼᱟ? ᱦᱮᱡ ᱫᱩᱧ ᱦᱮᱡ ᱠᱚᱜᱼᱟ, ᱟᱨ ᱵᱟᱨᱥᱤᱧ ᱜᱟᱱ ᱯᱚᱨᱮᱧ ᱦᱮᱡ ᱠᱚᱜᱼᱟ᱾ ᱦᱮᱸ? ᱟᱨᱦᱚᱸ ᱵᱟᱨᱥᱤᱧ? ᱟᱨᱦᱚᱸ ᱵᱟᱨᱥᱤᱧ ᱱᱟᱹᱭᱦᱟᱹᱨ ᱨᱮ ᱵᱟᱥᱟ ᱥᱟᱱᱟᱭᱮᱫ ᱢᱮ ᱛᱟᱦᱮᱸ ᱫᱚ? ᱦᱳᱭ, ᱦᱳᱭ, ᱟᱫᱚ ᱠᱟᱹᱢᱤ ᱠᱚ ᱠᱟᱹᱴᱤᱡ ᱛᱟᱦᱮᱸ ᱠᱟᱱᱟ᱾ ᱪᱮᱫ ᱠᱟᱹᱢᱤ ᱚᱱᱠᱟ? ᱚᱱᱠᱟ ᱦᱮᱱᱟᱜᱼᱟ, ᱚᱱᱟ ᱠᱚᱫᱚ ᱵᱟᱫ ᱠᱟᱜ ᱢᱮ, ᱟᱢ ᱪᱮᱫ ᱠᱷᱟᱹᱛᱤᱨᱮᱢ ᱦᱚᱦᱚᱣᱟᱫᱤᱧᱟ ᱚᱱᱟ ᱞᱟᱹᱭ ᱢᱮ᱾ ᱪᱮᱫ ᱠᱷᱟᱹᱛᱤᱨᱤᱧ ᱦᱚᱦᱚᱣᱟᱫ ᱢᱮᱭᱟ ᱵᱟᱝ? ᱦᱳᱭ᱾ ᱤᱧ ᱫᱚ ᱥᱤᱢ ᱛᱤᱧ ᱫᱚᱨᱠᱟᱨ᱾ ᱥᱤᱢ? ᱦᱳᱭ᱾ ᱥᱤᱢ? ᱥᱤᱢ ᱛᱟᱢ ᱫᱚᱨᱠᱟᱨ? ᱦᱮᱱᱟᱜ ᱠᱚᱜᱮ ᱫᱚ, ᱚᱱᱮ ᱵᱟᱨᱭᱟ ᱥᱟᱺᱰᱤ ᱦᱮᱱᱟᱜ ᱠᱤᱱᱟ, ᱠᱟᱞᱚᱴ ᱯᱮᱭᱟ ᱦᱮᱱᱟᱜ ᱠᱚᱣᱟ, ᱩᱱᱠᱩ ᱠᱷᱚᱱ ᱢᱤᱫᱴᱟᱝ ᱡᱟᱦᱟᱸᱭ ᱜᱮ ᱡᱚᱢᱮ ᱢᱮ, ᱟᱫᱚ ᱥᱤᱢ ᱡᱚᱢ ᱥᱟᱱᱟᱭᱮᱫ ᱢᱮᱭᱟ, ᱤᱧᱮᱢ ᱦᱚᱦᱚ ᱜᱚᱫ ᱠᱟᱣᱫᱤᱧᱟ᱾ ᱩᱱᱠᱩ ᱥᱤᱢ ᱫᱚ ᱵᱟᱝᱟ᱾ ᱛᱚᱵᱮ? ᱢᱳᱵᱟᱭᱤᱞ ᱨᱮᱱᱟᱜ ᱥᱤᱢ ᱠᱟᱛᱷᱟᱧ ᱞᱟᱹᱭᱮᱫᱼᱟ᱾ ᱳᱦᱳ, ᱥᱤᱢ ᱠᱟᱨᱰ ᱠᱟᱛᱷᱟᱢ ᱞᱟᱹᱭᱮᱫᱼᱟ? ᱦᱳᱭ᱾ ᱳᱦᱳ, ᱪᱤᱠᱟᱹᱭᱮᱱᱟ? ᱚᱱᱟ ᱱᱟᱣᱟᱱᱟᱜ ᱜᱮᱞᱟᱝ ᱦᱟᱛᱟᱣᱟᱫ ᱢᱮ ᱛᱟᱦᱮᱸᱫ ᱫᱚ᱾ ᱱᱟᱣᱟᱱᱟᱜ? ᱧᱮᱞᱮᱫ ᱟᱢ ᱛᱚ ᱴᱟᱣᱟᱨ ᱜᱮ ᱵᱟᱭ ᱧᱟᱢᱮᱫᱼᱟ ᱚᱱᱟ ᱫᱚ ᱴᱟᱣᱟᱨ ᱵᱟᱭ ᱧᱟᱢᱮᱫᱼᱟ, ᱚᱱᱟ ᱫᱚ ᱴᱟᱣᱟᱨ ᱵᱟᱹᱱᱩᱜ ᱠᱷᱟᱱ ᱫᱚ ᱴᱟᱣᱟᱨ ᱠᱷᱩᱱᱴᱤ ᱴᱟᱣᱟᱨ ᱫᱚ ᱧᱟᱢᱟᱭ ᱪᱤᱠᱟᱹ? ᱤᱧ ᱫᱚ ᱪᱮᱫ ᱦᱚᱸ ᱵᱟᱹᱧ ᱵᱟᱲᱟᱭᱟ, ᱤᱧ ᱫᱚ ᱥᱤᱢ ᱦᱟᱛᱟᱣᱟᱹᱧ ᱢᱮ᱾ ᱱᱟᱣᱟᱱᱟᱜ ᱮᱢ ᱦᱟᱛᱟᱣ ᱜᱮ? ᱦᱮᱸ᱾ ᱟᱨ ᱵᱟᱝᱠᱷᱟᱱ ᱫᱚ ᱵᱟᱢ ᱨᱚᱲᱟ ᱤᱧ ᱥᱟᱞᱟᱜ? ᱵᱟᱹᱧ ᱨᱚᱲᱟ, ᱨᱟᱹᱜᱤ ᱠᱚᱜ ᱟᱹᱧ᱾ ᱫᱤᱱ ᱜᱮ᱾ ᱦᱮᱸ᱾ ᱦᱳᱭ᱾ ᱟᱢ ᱪᱟᱞᱟᱜ ᱢᱮ ᱛᱚ ᱱᱤᱛᱚᱜ ᱜᱮ, ᱟᱨ ᱛᱮᱦᱮᱧ ᱜᱮ ᱪᱟᱞᱟᱜ ᱢᱮ, ᱤᱧ ᱫᱚ ᱥᱤᱢ ᱦᱟᱛᱟᱣ ᱟᱹᱜᱩᱣᱟᱹᱧ ᱢᱮ᱾ ᱛᱮᱦᱮᱧ ᱜᱮ? ᱦᱳᱭ᱾ ᱟᱨ ᱛᱮᱦᱮᱧ ᱫᱚ ᱪᱮᱫ ᱞᱮᱠᱟ ᱯᱩᱭᱥᱟᱹ ᱠᱚ ᱵᱟᱹᱱᱩᱜ ᱫᱚ, ᱚᱠᱟᱨᱤᱧ ᱧᱟᱢᱟ? ᱯᱩᱭᱥᱟᱹ ᱟᱢ ᱡᱟᱦᱟᱸ ᱨᱮᱜᱮᱢ ᱧᱟᱢ ᱠᱮᱫ, ᱤᱧ ᱫᱚ ᱪᱮᱫ ᱦᱚᱸ ᱵᱟᱹᱧ ᱵᱟᱲᱟᱭᱟ᱾ ᱟᱢ ᱥᱤᱢ ᱟᱹᱜᱩ ᱠᱟᱛᱮ ᱮᱢᱟᱹᱧ ᱢᱮ᱾ ᱟᱹᱰᱤ ᱡᱟᱞᱟ ᱨᱮᱢ ᱯᱟᱲᱟᱣ ᱠᱟᱱᱟ᱾ ᱪᱟᱞᱟᱜ ᱢᱮ ᱞᱚᱜᱚᱱ᱾ ᱴᱷᱤᱠ ᱜᱮᱭᱟ, ᱧᱮᱞᱮᱫᱼᱟ᱾ ᱴᱷᱤᱠ ᱜᱤᱧ ᱧᱮᱞᱮᱫᱼᱟ, ᱦᱮᱸ᱾ ᱦᱳᱭ, ᱪᱟᱞᱟᱜ ᱢᱮ ᱫᱩ᱾ ᱦᱳᱭ ᱛᱚ, ᱱᱚᱣᱟ ᱠᱟᱛᱷᱟ ᱜᱮ᱾ ᱦᱳᱭ, ᱱᱚᱣᱟ ᱮᱴᱟᱜᱟᱜ ᱫᱚ ᱪᱮᱫ ᱦᱚᱸ ᱵᱟᱝᱟ, ᱮᱴᱟᱜᱟᱜ ᱫᱚ ᱪᱮᱫ ᱦᱚᱸ ᱵᱟᱝᱟ᱾ ᱤᱧ ᱫᱚ ᱮᱴᱟᱜ ᱡᱤᱱᱤᱥ ᱠᱚ ᱵᱷᱟᱹᱵᱤ ᱠᱟᱛᱮᱧ ᱦᱮᱡ ᱞᱮᱱᱟ᱾ ᱪᱟᱞᱟᱜ ᱢᱮ ᱫᱩ, ᱟᱨ ᱟᱹᱜᱩ ᱠᱟᱛᱮ ᱜᱮᱢ ᱦᱤᱡᱩᱜᱼᱟ᱾ ᱴᱷᱤᱠ ᱜᱮᱭᱟ, ᱛᱚᱵᱮᱧ ᱥᱮᱱᱚᱜ ᱠᱟᱱᱟ᱾ ᱪᱟᱞᱟᱜ ᱢᱮ ᱫᱩ᱾ ᱦᱳᱭ ᱛᱚᱵᱮ᱾ ᱦᱮᱸᱫᱟᱭᱟ, ᱟᱢ ᱫᱚ ᱢᱮᱫ ᱫᱚ ᱥᱟᱹᱨᱤᱜᱮ ᱯᱩᱴᱷᱩᱡ ᱟᱠᱟᱱ ᱛᱟᱢᱟ ᱪᱮᱫ? ᱟᱨ ᱟᱢᱟᱜ ᱫᱚ ᱛᱟᱢ ᱰᱷᱟᱹᱣ ᱟᱠᱟᱱᱟ, ᱵᱟᱝ ᱥᱮᱭᱟ? ᱰᱷᱟᱹᱣ ᱟᱠᱟᱱᱟ? ᱦᱮᱸ? ᱵᱟᱝᱟ, ᱵᱟᱝᱟ, ᱟᱢᱟᱜ ᱢᱮᱫ ᱫᱚ ᱛᱟᱢ ᱰᱷᱟᱹᱣ ᱟᱠᱟᱱᱟ᱾ ᱮᱱᱟᱝ ᱟᱢ ᱡᱮᱢ ᱥᱮᱱᱚᱜ ᱠᱟᱱ ᱛᱟᱦᱮᱸᱜᱼᱟ, ᱩᱱ ᱡᱚᱠᱷᱟᱜ ᱦᱚᱸ ᱱᱚᱝᱠᱟᱢ ᱛᱟᱹᱠᱤᱡ ᱠᱤᱫᱤᱧᱟ, 5 ᱠᱤᱞᱳᱢᱤᱴᱟᱨ ᱜᱟᱱᱮᱢ, ᱢᱟᱱᱮᱧ ᱯᱷᱟᱹᱱᱴᱤᱞ ᱩᱛᱟᱹᱨ ᱮᱱᱟ᱾ ᱭᱟ, 5 ᱠᱤᱞᱳ ᱡᱩᱫᱤᱢ ᱯᱷᱟᱹᱱᱴᱤᱞ ᱠᱚᱜᱼᱟ ᱦᱩᱱᱟᱹᱝ, 5 ᱠᱤᱞᱳᱢᱤᱴᱟᱨ ᱯᱷᱟᱹᱱᱴᱤᱞ ᱛᱮᱫᱚ ᱟᱢ ᱫᱚᱧ ᱧᱟᱢ ᱠᱮᱢᱟ᱾ ᱟᱢᱮᱢ ᱟᱫ ᱥᱟᱹᱨᱤ ᱠᱚᱜᱼᱟ ᱦᱩᱱᱟᱹᱝ᱾ ᱟᱫ ᱥᱟᱹᱨᱤ ᱠᱚᱜᱼᱟᱹᱧ᱾ ᱭᱟ, ᱦᱮᱱᱟᱝ ᱫᱚ ᱤᱧ ᱫᱚ ᱨᱟᱹᱥᱠᱟᱹ ᱡᱟᱞᱟᱛᱮ᱾ ᱟᱪᱪᱷᱟ, ᱱᱤᱛ ᱫᱚ? ᱱᱤᱛᱚᱜ ᱫᱚ ᱟᱹᱰᱤ ᱯᱮᱛᱷᱮᱴᱤᱠ ᱜᱮᱭᱟ, ᱟᱹᱰᱤ ᱫᱩᱠ ᱨᱮ ᱢᱮᱱᱟᱜ ᱟᱠᱟᱫᱤᱧᱟ᱾ ᱟᱹᱰᱤ ᱫᱩᱠ ᱨᱮ ᱢᱮᱱᱟᱹᱧᱟ᱾ ᱛᱷᱤᱨᱚᱜ ᱛᱟᱞᱟᱝ ᱢᱮ, ᱛᱷᱤᱨᱚᱜ ᱛᱟᱞᱟᱝ ᱢᱮ᱾ ᱟᱞᱚᱢ ᱨᱟᱜᱟ, ᱟᱞᱚᱢ ᱨᱟᱜᱟ᱾ ᱟᱞᱚᱢ ᱨᱟᱜᱟ, ᱟᱢᱟᱜ ᱫᱩᱠ ᱠᱟᱹᱴᱤᱡ ᱞᱟᱹᱭ ᱥᱚᱫᱚᱨᱟᱹᱧ ᱢᱮ, ᱪᱮᱫ ᱪᱤᱠᱟᱹ ᱠᱟᱱᱟ? ᱦᱮᱱᱟᱝ ᱡᱚ ᱚᱱᱮᱧ ᱞᱟᱹᱭᱟᱫ ᱢᱮ ᱛᱟᱦᱮᱸᱫ᱾ ᱞᱟᱸᱫᱟ ᱠᱟᱛᱮ, ᱨᱟᱹᱥᱠᱟᱹ ᱠᱟᱛᱮ ᱪᱟᱞᱟᱣ ᱮᱱᱟᱹᱧ᱾ ᱫᱩᱞᱟᱹᱲ ᱠᱷᱟᱹᱛᱤᱨᱮᱢ ᱪᱟᱞᱟᱣ᱾ ᱫᱩᱞᱟᱹᱲ ᱠᱷᱟᱹᱛᱤᱨᱤᱧ ᱪᱟᱞᱟᱣ ᱮᱱᱟ᱾ ᱭᱟ, ᱤᱧ ᱡᱟᱦᱟᱸᱧ ᱧᱟᱢᱟ ᱢᱮᱱᱛᱮ ᱚᱱᱟ ᱫᱚ ᱵᱟᱹᱧ ᱧᱟᱢ ᱞᱮᱜᱼᱟ᱾ ᱵᱟᱢ ᱧᱟᱢ ᱞᱮᱜᱼᱟ? ᱤᱧ ᱫᱚ ᱮᱴᱟᱜᱟᱜ ᱤᱧ ᱧᱟᱢ ᱠᱮᱫ ᱛᱟᱞᱟᱝᱟ᱾ ᱪᱮᱫ ᱧᱟᱢ? ᱭᱟ, ᱥᱩᱫᱷᱩ ᱢᱤᱫᱴᱟᱝ ᱪᱚᱜ᱾ ᱦᱮᱸ, ᱪᱚᱜ, ᱪᱚᱜ᱾ ᱠᱷᱟᱹᱞᱤ ᱢᱤᱫᱴᱟᱝ ᱪᱚᱜ᱾ ᱤᱱᱟᱹᱧ ᱠᱚᱭ ᱞᱮᱫᱮᱭᱟ᱾ ᱦᱮᱸ, ᱪᱮᱫ ᱮ ᱮᱢᱟᱜ ᱢᱮᱭᱟ ᱚᱱᱟ? ᱠᱷᱟᱹᱞᱤ ᱱᱚᱝᱠᱟᱭ ᱴᱷᱮᱞᱟᱣ ᱦᱚᱴᱚ ᱠᱟᱹᱫᱤᱧᱟ, ᱠᱷᱟᱹᱞᱤ ᱵᱟᱸᱫᱤ ᱵᱚᱜᱚᱡ ᱮᱱ ᱞᱮᱠᱟᱧ ᱵᱩᱡᱷᱟᱹᱣ ᱠᱮᱜᱼᱟ᱾ ᱟᱫᱚ ᱪᱮᱫ, ᱫᱩᱲᱩᱵ ᱠᱟᱛᱮ ᱠᱚᱭᱚᱜ ᱠᱮᱫ ᱢᱮᱭᱟᱭ ᱥᱮ ᱫᱟᱹᱲ ᱠᱮᱫ? ᱭᱟ, ᱫᱟᱹᱲ ᱵᱟᱹᱜᱤᱭᱟᱫᱤᱧᱟᱭ ᱭᱟ᱾ ᱢᱟᱱᱮ ᱯᱷᱩᱞ ᱵᱮᱠᱟᱨ ᱟᱠᱟᱱ ᱛᱟᱢᱟ ᱟᱢ ᱫᱚ᱾ ᱦᱮᱸ? ᱮᱠᱫᱚᱢ ᱯᱩᱨᱟᱹ ᱵᱮᱯᱟᱨ ᱞᱚᱥ᱾ ᱤᱥ, ᱵᱮᱯᱟᱨ ᱞᱚᱥ᱾ ᱤᱧᱟᱹᱜ ᱵᱮᱯᱟᱨ ᱮᱢ ᱟᱸᱡᱚᱢᱟ? ᱭᱟ, ᱟᱢᱟᱜ ᱵᱮᱯᱟᱨ ᱟᱨᱦᱚᱸ ᱪᱮᱫ ᱪᱤᱠᱟᱹᱭᱮᱱᱟ? ᱟᱢᱟᱜ ᱤᱧ ᱦᱤᱞᱤ ᱥᱟᱞᱟᱜ ᱯᱩᱨᱟᱹ ᱯᱟᱨᱢᱟᱱᱮᱱᱴ ᱢᱟᱞ ᱛᱟᱢ᱾ ᱟᱸᱡᱚᱢᱟ? ᱭᱟ, ᱞᱟᱹᱭᱟᱢ ᱛᱚᱵᱮ᱾ ᱵᱟᱝᱟ ᱭᱟ, ᱟᱞᱚᱢ ᱨᱟᱜᱟ᱾ ᱦᱮᱸ, ᱵᱟᱹᱧ ᱨᱟᱜᱟ᱾ ᱟᱞᱚᱢ ᱨᱟᱜᱟ᱾ ᱞᱟᱹᱭ ᱠᱮᱫ ᱛᱮᱢ ᱵᱟᱹᱧ ᱨᱟᱜ ᱞᱮᱭᱟ, ᱵᱟᱠᱷᱟᱱ ᱟᱹᱰᱤ ᱡᱳᱨᱤᱧ ᱨᱟᱜ ᱠᱮᱭᱟ᱾ ᱠᱷᱩᱵ ᱡᱷᱟᱹᱞᱮᱢ ᱮᱥᱠᱮᱞᱟᱜᱼᱟ ᱦᱩᱱᱟᱹᱝ᱾ ᱟᱹᱰᱤ ᱡᱳᱨᱤᱧ ᱮᱥᱠᱮᱞ ᱠᱮᱭᱟ᱾ ᱪᱮᱫ ᱤᱧ ᱟᱞᱚᱢ ᱮᱥᱠᱮᱞᱟ, ᱢᱟ ᱞᱟᱹᱭ ᱢᱮ ᱢᱟ᱾ ᱠᱟᱛᱷᱟ ᱦᱩᱭᱩᱜ ᱠᱟᱱᱟ, ᱤᱧ ᱞᱟᱹᱭᱮᱫ ᱟᱹᱧ ᱥᱩᱠ ᱫᱩᱠ ᱠᱟᱛᱷᱟ ᱪᱮᱫ ᱪᱚᱝ ᱠᱷᱟᱹᱞᱤ ᱦᱚᱦᱚ ᱠᱟᱣᱫᱤᱧᱟᱭ ᱯᱟᱞᱮ᱾ ᱮᱨᱟ ᱠᱟᱛᱷᱟ᱾ ᱮᱨᱟ ᱠᱟᱛᱷᱟ ᱛᱚ ᱦᱮᱡ ᱮᱱᱟᱹᱧ᱾ ᱩᱱᱤ ᱫᱚ ᱪᱮᱫ ᱮᱢ ᱢᱮᱛᱟᱭᱟ, ᱪᱮᱫ ᱮᱢ ᱢᱮᱛᱟᱭᱟ? ᱤᱧᱟᱹᱜ ᱯᱩᱭᱥᱟᱹ ᱯᱚᱛᱚᱨ ᱵᱟᱹᱱᱩᱜ ᱡᱟᱞᱟ ᱨᱮ ᱴᱷᱤᱠ ᱚᱠᱛᱚ ᱨᱮ ᱢᱤᱛᱟᱹᱧ ᱠᱟᱱᱟᱭ, "ᱥᱤᱢ ᱟᱹᱜᱩᱣᱟᱹᱧ ᱢᱮ᱾" ᱥᱤᱢ ᱠᱤᱨᱤᱧᱮ ᱵᱷᱮᱡᱟ ᱠᱟᱫ ᱢᱮᱭᱟ᱾ ᱯᱩᱭᱥᱟᱹ ᱢᱟ ᱵᱟᱹᱱᱩᱜ ᱛᱤᱧ, ᱟᱫᱚ ᱪᱮᱫ ᱮᱢ ᱪᱤᱠᱟᱹᱭᱟ? ᱟᱫᱚ ᱯᱩᱭᱥᱟᱹ ᱡᱟᱦᱟᱸ ᱠᱷᱚᱡ ᱜᱮ ᱡᱩᱜᱟᱹᱲ ᱦᱩᱭᱩᱜᱼᱟ᱾ ᱟᱫᱚ ᱱᱚᱛᱮ ᱫᱚ ᱚᱠᱟᱛᱮ ᱱᱟᱦᱟᱜ ᱮᱢ ᱢᱚᱦᱰᱟ ᱟᱠᱟᱱᱟ? ᱟᱫᱚ ᱱᱟᱹᱭᱦᱟᱹᱨ ᱥᱮᱫ ᱫᱚᱥᱨᱟᱧ ᱨᱩᱣᱟᱹᱲ ᱠᱟᱱᱟ᱾ ᱫᱚᱥᱨᱟᱧ ᱨᱩᱣᱟᱹᱲ ᱠᱟᱱᱟ, ᱚᱱᱛᱮ ᱨᱮ ᱡᱩᱫᱤ ᱦᱟᱸᱜ ᱤᱧ ᱧᱟᱢ ᱠᱷᱟᱱ, ᱦᱟᱱᱟ ᱨᱮᱱ ᱵᱩᱰᱷᱤ ᱛᱟᱠᱚ ᱴᱷᱮᱡ ᱯᱟᱞᱮ ᱦᱮᱱᱟᱜ ᱠᱚᱣᱟ, ᱵᱩᱡᱷᱟᱹᱣ᱾ ᱫᱟᱹᱯᱩ ᱟᱠᱟᱫ ᱠᱚ᱾ ᱦᱳᱭ, ᱵᱟᱸᱫᱤ ᱠᱟᱜᱼᱟ ᱠᱚ᱾ ᱤᱧ ᱦᱚᱸ ᱚᱱᱠᱟ ᱜᱮ ᱢᱤᱫᱴᱟᱝ ᱥᱟᱢᱟᱱ ᱠᱤᱨᱤᱧᱮ ᱢᱮᱛᱟ ᱟᱠᱟᱫᱤᱧᱟ᱾ ᱦᱮᱸ᱾ ᱟᱫᱚ ᱭᱟ, ᱥᱟᱢᱟᱱ ᱠᱤᱨᱤᱧ ᱞᱟᱹᱜᱤᱫ ᱯᱚᱠᱮᱴ ᱦᱚᱸ ᱛᱤᱧ ᱱᱚᱣᱟ ᱪᱟᱜᱟᱲ ᱜᱮᱭᱟ᱾ ᱵᱩᱡᱷᱟᱹᱣᱮᱫ ᱟᱢ ᱥᱮ? ᱱᱚᱣᱟ ᱯᱚᱠᱮᱴ ᱨᱮᱦᱚᱸ ᱟᱴᱷᱲᱟ ᱦᱚᱸ ᱵᱟᱹᱪᱩᱜᱼᱟ᱾ ᱟᱪᱪᱷᱟ᱾ ᱟᱨ ᱚᱱᱟ ᱥᱟᱢᱟᱱ ᱫᱚ ᱪᱤᱠᱟᱹᱢ ᱠᱤᱨᱤᱧᱟᱭᱟ? ᱤᱧ ᱚᱲᱟᱜ ᱠᱟᱹᱴᱤᱡ ᱤᱧ ᱪᱟᱞᱟᱜᱼᱟ, ᱪᱮᱫ ᱠᱚᱧ ᱧᱮᱞ ᱧᱚᱜᱟ, ᱵᱟᱠᱷᱟᱱ ᱫᱚ ᱜᱚᱜ ᱦᱩᱭᱩᱜᱼᱟ ᱱᱟᱦᱟᱜ᱾ ᱟᱫᱚ ᱪᱤᱠᱟᱹᱭᱟ? ᱚᱱᱟᱜᱮ ᱤᱧ ᱦᱚᱸ ᱦᱟᱱᱛᱮ ᱠᱷᱚᱡ ᱱᱟᱹᱭᱦᱟᱹᱨ ᱥᱮᱱ ᱠᱷᱚᱡ ᱯᱩᱭᱥᱟᱹ ᱵᱮᱵᱚᱥᱛᱷᱟ ᱦᱩᱭᱩᱜᱼᱟ, ᱵᱟᱠᱷᱟᱡ ᱵᱟᱝ ᱜᱟᱱᱚᱜᱼᱟ᱾ ᱢᱟ, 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 ᱢᱟ ᱛᱚᱵᱮ, ᱦᱮᱸ᱾ ᱪᱮᱫ ᱠᱚ ᱛᱤᱱᱟᱹᱜ ᱠᱟᱹᱢᱤ ᱢᱟᱲᱟᱝᱚᱜ ᱠᱟᱱ ᱛᱟᱢᱟ ᱟᱨ ᱵᱟᱝ ᱤᱧᱟᱹᱜ ᱛᱤᱱᱟᱹᱜ ᱢᱟᱲᱟᱝ ᱠᱟᱱᱟ? ᱧᱟᱯᱟᱢᱟᱞᱟᱝ, ᱨᱚᱯᱚᱲᱟᱞᱟᱝ᱾ ᱨᱚᱯᱚᱲ ᱜᱮᱭᱟᱞᱟᱝ, ᱦᱮᱸ᱾ ᱴᱷᱤᱠ ᱜᱮᱭᱟ, ᱢᱟ᱾ ᱡᱟᱞᱟ ᱠᱟᱛᱷᱟ᱾ ᱱᱮ ᱛᱮᱜᱮ ᱦᱩᱱᱟᱹᱝ ᱮᱢ ᱛᱟᱹᱠᱤᱡ ᱠᱤᱫᱤᱧᱟ᱾ ᱟᱢ ᱦᱚᱲ ᱛᱟᱞᱟ ᱛᱟᱞᱟ ᱛᱮᱢ ᱛᱟᱲᱟᱢᱮᱜᱼᱟ ᱵᱟᱭᱟ᱾ ᱭᱟ, ᱵᱟᱡᱟᱨ ᱤᱧ ᱪᱟᱞᱟᱜ ᱠᱟᱱᱟ, ᱵᱟᱡᱟᱨ᱾ ᱵᱟᱡᱟᱨ ᱮᱢ ᱪᱟᱞᱟᱜ ᱠᱟᱱᱟ? ᱵᱟᱡᱟᱨ᱾ ᱵᱷᱟᱹᱜᱤ, ᱱᱟᱥᱮ ᱱᱟᱥᱮ ᱵᱨᱮᱠ ᱤᱧ ᱥᱟᱵ ᱠᱮᱫ ᱛᱮ ᱪᱮ, ᱵᱟᱠᱷᱟᱡ ᱫᱚ ᱛᱟᱞᱟ ᱱᱚᱜᱼᱚᱭ ᱱᱚᱰᱮᱧ ᱛᱟᱹᱠᱤᱡ ᱠᱮᱱ ᱫᱚ ᱵᱟᱨ ᱯᱷᱟᱲᱮ ᱠᱚᱜᱼᱟᱢ ᱦᱩᱱᱟᱹᱝ᱾ ᱵᱟᱨ ᱯᱷᱟᱲᱮ ᱠᱚᱜ ᱥᱮ? ᱡᱩᱫᱤ ᱵᱟᱹᱧ ᱯᱷᱟᱲᱮ ᱠᱚᱜᱼᱟ, ᱮᱱᱠᱷᱟᱱ ᱛᱟᱞᱟ ᱨᱮᱛᱮᱢ ᱛᱟᱵ ᱠᱚᱜᱼᱟ᱾ ᱛᱟᱞᱟ ᱛᱤᱧ ᱛᱟᱵ ᱠᱚᱜᱼᱟ ᱦᱩᱱᱟᱹᱝ᱾ ᱟᱹᱰᱤ ᱡᱷᱟᱹᱞᱤᱭᱟᱢ ᱪᱷᱚᱴᱟ᱾ ᱵᱷᱟᱹᱜᱤᱧ, ᱱᱚᱣᱟ ᱫᱚᱧ ᱠᱟᱹᱵᱩᱣᱟᱹᱧ ᱛᱮᱢ ᱟᱸᱡᱚᱢ ᱠᱮᱜᱼᱟ ᱵᱟᱥᱮ? ᱟᱫᱚ ᱛᱟᱦᱞᱮ ᱚᱱᱠᱟ ᱥᱮᱱᱮᱢ ᱪᱟᱞᱟᱜ ᱠᱟᱱᱟ? ᱤᱧ ᱚᱱᱮ ᱞᱟᱝ ᱨᱚᱯᱚᱲ ᱞᱮᱱ ᱚᱱᱮ, ᱪᱮᱫ ᱠᱤᱨᱤᱧ ᱠᱚ ᱵᱷᱮᱡᱟ ᱞᱤᱫᱤᱧ ᱫᱚ᱾ ᱚ, ᱵᱟᱡᱟᱨ ᱮᱢ ᱪᱟᱞᱟᱜ ᱠᱟᱱᱟ? ᱦᱳᱭ, ᱦᱳᱭ, ᱵᱟᱡᱟᱨᱤᱧ ᱪᱟᱞᱟᱜ ᱠᱟᱱᱟ ᱛᱮᱦᱮᱧ, ᱟᱫᱚ ᱞᱚᱜᱚᱱ ᱧᱚᱜ ᱵᱟᱠᱷᱟᱡ ᱭᱟ, ᱤᱧ ᱦᱚᱸ ᱛᱟᱞᱟᱝ, ᱥᱮᱴᱮᱨ ᱛᱮᱦᱚᱸ ᱵᱟᱝ ᱜᱟᱱᱚᱜᱼᱟ᱾ ᱤᱧ ᱦᱚᱸ ᱛᱟᱞᱟᱝ ᱵᱟᱡᱟᱨ ᱥᱮᱱ ᱜᱤᱧ ᱪᱟᱞᱟᱜ ᱠᱟᱱᱟ ᱟᱫᱚ᱾ ᱟᱢ ᱦᱚᱸ ᱵᱟᱡᱟᱨ ᱥᱮᱱ? ᱦᱳᱭ᱾ ᱟᱢ ᱦᱚᱸ ᱠᱤᱨᱤᱧ ᱥᱮ ᱟᱹᱠᱷᱨᱤᱧ? ᱭᱟ᱾ ᱱᱚᱜᱼᱚᱭ ᱛᱟᱞᱟᱝ᱾ ᱟᱨ ᱪᱮᱫ ᱠᱤᱨᱤᱧ? ᱭᱟ, ᱟᱢ ᱪᱮᱫ ᱟᱹᱠᱷᱨᱤᱧ? ᱤᱧ ᱫᱚ ᱟᱹᱠᱷᱨᱤᱧ ᱤᱧ ᱪᱟᱞᱟᱜ ᱠᱟᱱᱟ, ᱟᱹᱠᱷᱨᱤᱧ ᱱᱚᱣᱟ ᱵᱮᱜᱽ᱾ ᱠᱤᱨᱤᱧ᱾ ᱟᱢ ᱫᱚ ᱠᱤᱨᱤᱧ? ᱚ ᱦᱳᱭ, ᱦᱚᱛᱚᱫ ᱮᱢ ᱥᱟᱢᱵᱟᱣ ᱠᱟᱜᱼᱟ᱾ ᱭᱟ, ᱦᱚᱛᱚᱫ ᱛᱟᱞᱟᱝ ᱫᱚ ᱵᱟᱝ, ᱟᱢ ᱟᱫᱚ? ᱪᱮᱫ ᱠᱤᱨᱤᱧ ᱮᱢ ᱪᱟᱞᱟᱜ ᱠᱟᱱᱟ, ᱞᱟᱹᱭ ᱢᱮᱥᱮ? ᱭᱟ, ᱤᱧ ᱦᱚᱸ ᱤᱧ ᱞᱟᱹᱭᱟᱫ ᱢᱮ ᱫᱚ, ᱤᱧ ᱫᱚ ᱥᱤᱢ᱾ ᱚᱦᱚ᱾ ᱮᱨᱟ ᱛᱤᱧᱮ ᱞᱟᱹᱭ ᱠᱟᱫ ᱫᱚᱭ, ᱥᱤᱢ ᱟᱹᱜᱩᱧ ᱢᱮ᱾ ᱚᱦᱚ, ᱟᱢ ᱵᱟᱹᱦᱩᱭ ᱞᱟᱹᱭ ᱠᱟᱫ ᱢᱮᱭᱟ, ᱢᱟᱱᱮ ᱤᱧ ᱦᱤᱞᱤ ᱞᱟᱹᱭ ᱠᱟᱫ ᱢᱮᱭᱟ ᱡᱟᱦᱟᱸ ᱥᱤᱢ ᱟᱹᱜᱩ ᱠᱟᱛᱷᱟ᱾ ᱦᱳᱭ᱾ ᱭᱟ, ᱛᱚᱵᱮ ᱵᱟᱡᱟᱨ ᱫᱚ ᱵᱟᱞᱟᱝ ᱪᱟᱞᱟᱜᱼᱟ᱾ ᱦᱮᱸ? ᱵᱟᱡᱟᱨ ᱫᱚ ᱵᱟᱞᱟᱝ ᱪᱟᱞᱟᱜᱼᱟ᱾ ᱪᱤᱠᱟᱹᱛᱮ? ᱭᱟ, ᱱᱚᱰᱮ ᱜᱮ ᱛᱟᱦᱞᱮ ᱟᱞᱟᱝᱟᱜ ᱠᱤᱨᱤᱧ ᱟᱹᱠᱷᱨᱤᱧ ᱵᱮᱯᱟᱨ ᱢᱟ ᱜᱟᱱ ᱮᱱ᱾ ᱭᱟ, ᱟᱢ ᱵᱟᱹᱦᱩᱭ ᱢᱮᱛᱟ ᱟᱠᱟᱫ ᱢᱮᱭᱟ ᱵᱟᱡᱟᱨ ᱠᱷᱚᱱ ᱥᱤᱢ ᱠᱤᱨᱤᱧ᱾ ᱭᱟ, ᱤᱧ ᱦᱚᱸ ᱛᱟᱞᱟᱝ ᱥᱤᱢ ᱟᱹᱠᱷᱨᱤᱧ ᱤᱧ ᱪᱟᱞᱟᱜ ᱠᱟᱱᱟ᱾ ᱭᱟ᱾ ᱚᱦᱚ, ᱟᱢ ᱦᱚᱸ ᱛᱚᱵᱮ ᱥᱤᱢ ᱟᱹᱠᱷᱨᱤᱧ? ᱢᱮᱱᱫᱚ ᱱᱩᱭ ᱮᱢ ᱥᱟᱢᱵᱟᱣ ᱠᱟᱫᱮ? ᱭᱟ, ᱥᱟᱢᱵᱟᱣ ᱠᱟᱫᱮᱭᱟᱹᱧ᱾ ᱢᱟᱥᱮ ᱢᱟ᱾ ᱤ ᱵᱟᱯ ᱨᱮ᱾ ᱤᱭᱟᱹ᱾ ᱯᱩᱨᱟᱹ ᱥᱟᱺᱰᱤ ᱵᱟ? ᱯᱩᱨᱟᱹ ᱥᱟᱺᱰᱤ ᱟᱹᱠᱷᱨᱤᱧᱟᱹᱧ᱾ ᱚᱦᱚ, ᱱᱩᱭ ᱢᱟ ᱤᱧ ᱴᱷᱮᱱᱮᱢ ᱟᱹᱠᱷᱨᱤᱧᱮ᱾ ᱭᱟ, ᱤᱧ ᱵᱟᱡᱟᱨᱤᱧ ᱟᱹᱠᱷᱨᱤᱧᱮᱭᱟ ᱦᱩᱱᱟᱹᱝ᱾ ᱟᱢ ᱦᱚᱸ ᱛᱚ ᱥᱮ ᱥᱤᱢ ᱠᱤᱨᱤᱧ ᱜᱮᱢ ᱪᱟᱞᱟᱜ ᱠᱟᱱᱟ ᱥᱮ ᱵᱟᱝ? ᱱᱩᱭ ᱟᱢᱮᱢ ᱦᱟᱛᱟᱭᱟ, ᱯᱩᱭᱥᱟᱹ ᱤᱧᱮᱢ ᱮᱢᱟ ᱦᱟᱹᱫᱤᱧ ᱠᱷᱟᱱ ᱠᱟᱢ ᱠᱚᱢᱯᱞᱤᱴ ᱟᱫᱚ᱾ ᱢᱤᱫ ᱫᱷᱟᱣ ᱨᱮ ᱠᱟᱢ ᱠᱚᱢᱯᱞᱤᱴ ᱵᱟᱭᱟ, ᱥᱩᱨ ᱧᱚᱜ ᱦᱤᱡᱩᱜ᱾ ᱭᱟᱢ ᱫᱟᱞᱤᱧ ᱠᱟᱱᱟ? ᱪᱤᱞᱤᱢ ᱧᱟᱢ ᱠᱤᱫᱤᱧᱟ ᱤᱧ ᱫᱚ? ᱢᱟᱱᱮ? ᱢᱟᱱᱮ ᱵᱟᱭ ᱵᱩᱡᱷᱟᱹᱣ᱾ ᱭᱟ, ᱤᱧ ᱫᱚ ᱥᱤᱢ ᱟᱹᱠᱷᱨᱤᱧ ᱢᱮᱱ ᱫᱚ ᱱᱩᱭ ᱥᱤᱢ ᱵᱟ᱾ ᱟᱫᱚ ᱛᱚᱵᱮ ᱟᱫᱚ ᱪᱤᱞᱤ ᱥᱤᱢ ᱟᱢ ᱫᱚ? ᱠᱟᱞᱚᱴ, ᱠᱟᱞᱚᱴ, ᱮᱸᱜᱟ ᱥᱤᱢ ᱮᱢ ᱟᱹᱠᱷᱨᱤᱧᱟ ᱞᱟᱹᱜᱤᱫ? ᱪᱮᱫ ᱞᱮᱠᱟᱧ ᱵᱩᱡᱷᱟᱹᱣ ᱦᱚᱪᱚ ᱢᱮᱭᱟ? ᱭᱟ, ᱯᱷᱳᱱ ᱛᱮᱠᱚ ᱨᱚᱯᱚᱲ ᱫᱚ ᱚᱱᱟ ᱥᱤᱢ᱾ ᱚᱦᱚ, ᱢᱳᱵᱟᱭᱤᱞ ᱨᱮᱠᱚ ᱞᱟᱜᱟᱣ ᱫᱚ᱾ ᱢᱳᱵᱟᱭᱤᱞ ᱨᱮᱠᱚ, ᱱᱩᱭ ᱫᱚ ᱚᱠᱟ ᱥᱮᱱ ᱛᱤᱧ ᱥᱟᱢᱵᱟᱣᱮᱭᱟ? ᱫᱮ, ᱫᱮ, ᱫᱮ᱾ ᱟᱡ ᱮ ᱞᱟᱹᱭᱮᱜᱼᱟᱭ ᱥᱤᱢ, ᱞᱟᱹᱭ ᱜᱚᱫ ᱠᱮᱜᱼᱟᱭ ᱥᱤᱢ᱾ ᱱᱩᱭ ᱡᱮᱢᱚᱱ ᱱᱩᱭ ᱛᱮ ᱨᱚᱯᱚᱲ ᱜᱟᱱᱚᱜᱼᱟ, ᱮᱨᱟ ᱛᱤᱧ ᱴᱷᱮᱡ ᱠᱷᱚᱱ ᱟᱨᱦᱚᱸ ᱫᱟᱞᱮᱢ ᱡᱚᱢ ᱦᱚᱪᱚᱧ ᱞᱟᱹᱜᱤᱫᱼᱟ ᱥᱮ ᱪᱮᱫ? ᱟᱪᱪᱷᱟ, ᱛᱚᱵᱮ ᱫᱚ ᱵᱟᱡᱟᱨ ᱜᱮ ᱪᱟᱞᱟᱣ ᱦᱩᱭᱩᱜᱼᱟ, ᱵᱟᱭ? ᱟᱪᱪᱷᱟ, ᱭᱟ, ᱟᱯᱮ ᱢᱟ ᱥᱤᱢ ᱢᱟ ᱵᱟᱯᱮ ᱟᱹᱥᱩᱞ ᱠᱟᱜ ᱠᱚᱣᱟ᱾ ᱟᱹᱠᱷᱨᱤᱧᱮᱢ ᱪᱟᱞᱟᱜ ᱠᱟᱱᱟ ᱭᱟ, ᱚᱠᱟᱨᱮᱢ ᱧᱟᱢ ᱠᱮᱫᱮᱭᱟ ᱭᱟ? ᱦᱮᱸ? ᱭᱟ, ᱟᱸᱡᱚᱢ ᱢᱮ ᱠᱟᱛᱷᱟᱴᱟ᱾ ᱦᱮᱸ᱾ ᱠᱟᱛᱷᱟᱴᱟ ᱠᱟᱹᱴᱤᱡ ᱥᱤᱨᱤᱭᱟᱥ ᱧᱚᱜ ᱜᱮᱭᱟ ᱭᱟ᱾ ᱦᱟᱯᱮ, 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 ᱠᱟᱹᱴᱤᱡ ᱤᱧ ᱧᱮᱞ ᱧᱚᱜ ᱞᱮᱜᱮ ᱵᱮᱥ ᱴᱷᱤᱠ ᱚᱠᱟᱨᱮᱢ ᱧᱟᱢ ᱠᱮᱫᱮᱭᱟ᱾ ᱭᱟ, ᱠᱟᱛᱷᱟ ᱫᱚ ᱦᱩᱭᱩᱜ ᱠᱟᱱᱟ, ᱦᱮᱸ᱾ ᱟᱞᱮ ᱢᱟ ᱥᱤᱢ ᱵᱟᱹᱪᱩᱜ ᱠᱚᱣᱟ᱾ ᱦᱮᱸ᱾ ᱟᱨ ᱚᱲᱟᱜ ᱨᱮ ᱤᱧ ᱵᱟᱵᱟ ᱩᱱᱤ ᱦᱟᱲᱟᱢ ᱜᱮᱭᱟᱭ, ᱦᱮᱸ᱾ ᱩᱱᱤ ᱴᱷᱮᱱ ᱦᱚᱸ ᱯᱩᱭᱥᱟᱹ ᱵᱟᱹᱪᱩᱜᱼᱟ᱾ ᱦᱮᱸ᱾ ᱟᱨ ᱢᱟᱞ ᱛᱤᱧ, ᱦᱮᱸ᱾ ᱭᱟ, ᱩᱱᱤ ᱯᱷᱩᱴᱟᱹ ᱥᱟᱹᱲᱤ ᱥᱮ ᱯᱟᱹᱧᱪᱤ ᱥᱟᱹᱲᱤ ᱠᱚ ᱠᱤᱨᱤᱧᱟ ᱢᱮᱱ ᱟᱠᱟᱫᱤᱧᱟ ᱭᱟ᱾ ᱯᱩᱭᱥᱟᱹ ᱵᱟᱭ ᱡᱮ ᱪᱮᱫ ᱤᱧ ᱪᱤᱠᱟᱹᱭᱟ? ᱵᱟᱲᱟᱭᱟᱢ? ᱦᱮᱸ᱾ ᱢᱤᱫ ᱫᱤᱱ ᱦᱤᱞᱳᱜ ᱠᱩᱢᱵᱽᱲᱩᱧ ᱪᱟᱞᱟᱣ ᱞᱮᱱᱟ᱾ ᱠᱩᱢᱵᱽᱲᱩ? ᱠᱩᱢᱵᱽᱲᱩᱧ ᱪᱟᱞᱟᱣ ᱞᱮᱱᱟ᱾ ᱦᱮᱸ᱾ ᱚᱱᱮ ᱠᱩᱢᱵᱽᱲᱩᱧ ᱪᱟᱞᱟᱣ ᱞᱮᱱ ᱫᱚ, ᱤᱱᱟᱹ ᱦᱤᱞᱳᱜ ᱪᱮᱫ ᱪᱤᱠᱟᱹ ᱠᱟᱱᱟ ᱵᱟᱲᱟᱭᱟᱢ? ᱦᱮᱸ, ᱪᱮᱫ ᱪᱤᱠᱟᱹ ᱠᱟᱱᱟ? ᱦᱮᱛᱤᱭᱟ ᱵᱷᱟᱞᱟ, ᱱᱩᱭ ᱢᱟ ᱱᱚᱰᱮ ᱜᱤᱛᱤᱡ ᱟᱠᱟᱱᱟᱭ᱾ ᱭᱟ, ᱥᱤᱢ ᱢᱟ ᱦᱟᱱᱟ ᱜᱚᱲᱟ ᱵᱷᱤᱛᱤᱨ ᱨᱮ᱾ ᱪᱮᱫ ᱞᱮᱠᱟᱛᱮ ᱢᱟᱥᱮ ᱩᱱᱤ ᱫᱚᱧ ᱚᱰᱚᱠᱮᱭᱟ? ᱡᱟᱦᱟᱱᱟᱜ ᱜᱮ ᱢᱤᱫᱴᱮᱡ ᱪᱤᱠᱟ ᱦᱩᱭᱟᱹᱧᱟ, ᱵᱟᱝᱠᱷᱟᱱ ᱵᱟᱭ ᱜᱟᱱᱚᱜ ᱠᱟᱱᱟ᱾ ᱩᱱᱤ ᱡᱟᱦᱟᱸ ᱞᱮᱠᱟᱨᱮ ᱤᱧ ᱦᱚᱵᱚᱨ ᱚᱰᱚᱠ ᱦᱩᱭᱟᱹᱧᱟ ᱥᱮ ᱵᱟᱝ? ᱡᱟᱹᱯᱤᱫ ᱟᱠᱟᱫ ᱥᱮ ᱵᱟᱝᱟ ᱱᱩᱭ ᱫᱚ? ᱡᱟᱦᱟᱸᱭ ᱜᱮ ᱵᱟᱹᱭ ᱵᱟᱹᱭ ᱛᱮ ᱱᱩᱭ ᱫᱚᱧ ᱰᱟᱸᱰᱟ ᱯᱟᱨᱚᱢᱮ ᱜᱮᱭᱟ, ᱟᱨ ᱵᱟᱠᱷᱟᱱ ᱵᱟᱭ ᱜᱟᱱᱚᱜᱼᱟ ᱟᱫᱚ᱾ ᱪᱤᱠᱟᱹᱛᱮ ᱵᱟᱭ ᱴᱷᱤᱠᱟᱹ ᱟᱹᱫᱤᱧᱟ? ᱥᱟᱹᱲᱤ ᱩᱱ ᱢᱟᱨᱟᱝ ᱤᱧ ᱛᱟᱢᱤᱧ ᱠᱩᱢᱵᱽᱲᱩ ᱠᱮᱫᱟ, ᱡᱟᱹᱯᱤᱫ ᱠᱟᱜ ᱢᱮ, ᱡᱟᱹᱯᱤᱫ ᱠᱟᱜ ᱢᱮ᱾ ᱵᱟᱛᱟᱣ ᱯᱮ ᱜᱟᱯᱤᱧ ᱤᱫᱤᱭ ᱠᱟᱱ ᱛᱟᱯᱮᱭᱟ ᱢᱚᱥᱛᱚ ᱢᱟᱨᱟᱝ ᱥᱟᱹᱲᱤ᱾ ᱦᱟᱯᱮ, ᱱᱩᱭ ᱟᱹᱠᱷᱨᱤᱧ ᱠᱟᱛᱮ ᱱᱤᱛ ᱫᱚ ᱢᱤᱫᱴᱟᱝ ᱵᱮᱥ ᱫᱷᱟᱨᱟ ᱯᱟᱹᱧᱪᱤ ᱥᱟᱹᱲᱤ ᱢᱟᱞ ᱛᱤᱧᱤᱧ ᱠᱤᱨᱤᱧᱟᱭ ᱨᱮ᱾ ᱢᱟ ᱡᱟᱹᱯᱤᱫ ᱠᱟᱜ ᱢᱮ ᱟᱢ ᱫᱚ, ᱮᱸᱜᱟᱢ ᱤᱧ ᱫᱟᱫᱟᱭ ᱦᱮᱡ ᱞᱮᱱᱠᱷᱟᱱ ᱯᱟᱲᱟᱣ ᱢᱮᱭᱟ ᱠᱚ ᱱᱟᱦᱟᱜ᱾ ᱦᱟᱯᱮᱧ ᱩᱴᱷᱟᱹᱣ ᱞᱮᱱ ᱜᱮ, ᱵᱟᱠᱷᱟᱱ ᱵᱮᱨᱮᱫ ᱮᱢᱟᱱ᱾ ᱮᱭ, ᱦᱚᱸ, ᱟᱢᱮᱢ ᱫᱮᱠᱷᱟᱣ ᱫᱤᱧᱟᱹᱧ, ᱧᱮᱞ ᱧᱟᱢ ᱠᱮᱜᱼᱟ ᱡᱷᱚᱛᱚᱱᱟᱜ, ᱦᱮᱸ? ᱢᱮᱱᱠᱷᱟᱱ ᱩᱱᱤ ᱡᱮ ᱥᱤᱢ ᱥᱟᱺᱰᱤ ᱡᱟᱦᱟᱸᱭᱮᱢ ᱟᱹᱜᱩ ᱠᱮᱫᱮ ᱫᱚ, ᱩᱱᱤ ᱱᱟᱥᱮ ᱱᱟᱥᱮᱧ ᱪᱤᱱᱦᱟᱹᱣ ᱠᱮᱫᱮᱭᱟ ᱭᱟ᱾ ᱪᱤᱱᱦᱟᱹᱣ ᱠᱮᱫᱮᱭᱟ? ᱪᱤᱱᱦᱟᱹᱣ ᱠᱮᱫᱮᱭᱟᱹᱧ᱾ ᱢᱟᱥᱮ, ᱢᱟᱥᱮ ᱛᱟᱞᱟᱝ ᱫᱩᱥᱨᱟᱹ ᱚᱰᱚᱠᱮᱢ, ᱵᱮᱥ ᱴᱷᱤᱠᱤᱧ ᱧᱮᱞ ᱞᱮᱜᱮ᱾ ᱱᱚᱛᱮ ᱛᱮᱫᱚ ᱵᱟᱹᱧ ᱴᱷᱤᱠᱟᱹᱭᱟ, ᱢᱮᱱᱠᱷᱟᱱ ᱯᱟᱹᱪᱷᱞᱟᱹ ᱛᱮ ᱡᱩᱫᱤᱧ ᱧᱮᱞᱮᱭᱟ, ᱯᱩᱨᱟᱹᱧ ᱴᱷᱤᱠᱟᱹᱭᱟ᱾ ᱭᱟ, ᱱᱩᱭ ᱢᱟ ᱟᱞᱮᱭᱤᱡ ᱥᱤᱢ ᱠᱟᱱᱟ᱾ ᱟᱯᱮᱭᱤᱡ ᱥᱤᱢ? ᱭᱟ, ᱤᱧᱤᱡ ᱥᱟᱺᱰᱤ ᱠᱟᱱᱟᱭ᱾ ᱭᱟ, ᱟᱢᱤᱡ ᱥᱟᱺᱰᱤ ᱫᱚ ᱛᱤᱱ ᱨᱮ ᱦᱩᱭᱱᱟᱭ? ᱛᱤᱱ ᱨᱮ ᱦᱩᱭᱱᱟ? ᱭᱟ, ᱟᱞᱮ ᱚᱲᱟᱜ ᱨᱮ ᱛᱟᱦᱮᱸ ᱠᱟᱱᱟᱭ ᱚᱸᱰᱮ, ᱤᱧᱤᱧ ᱟᱹᱥᱩᱞ ᱞᱮᱫᱮᱭᱟ ᱱᱩᱭ ᱫᱚ᱾ ᱟᱢ ᱥᱟᱹᱨᱤ ᱞᱟᱹᱭ ᱢᱮ, ᱟᱞᱮ ᱚᱲᱟᱜ ᱠᱷᱚᱡ ᱜᱮ ᱛᱚᱵᱮᱢ ᱠᱩᱢᱵᱽᱲᱩ ᱠᱟᱫᱮᱭᱟ? ᱭᱟ, ᱠᱩᱢᱵᱽᱲᱩ ᱠᱮᱫᱮᱭᱟᱹᱧ, ᱠᱩᱢᱵᱽᱲᱩ ᱠᱮᱫᱮᱭᱟᱹᱧ, ᱟᱢ ᱢᱟ ᱛᱚ ᱵᱟᱢ ᱧᱮᱞ ᱟᱠᱟᱫᱤᱧᱟ᱾ ᱟᱨ ᱤᱧ ᱟᱹᱜᱩ ᱠᱮᱫᱮᱭᱟ, ᱢᱟᱱᱮ ᱱᱩᱭ ᱫᱚ ᱱᱤᱛᱚᱜ ᱤᱧᱤᱡ ᱠᱟᱱᱟᱭ ᱥᱮ? ᱭᱟ, ᱱᱚᱜᱼᱚᱭ ᱱᱚᱣᱟ ᱜᱮ ᱞᱟᱹᱭᱮᱫ ᱛᱟᱭ ᱫᱚ, ᱱᱚᱰᱮ ᱪᱤᱠᱷᱱᱟᱹ ᱦᱮᱱᱟᱜ ᱛᱟᱭᱟ, ᱯᱟᱹᱪᱷᱞᱟᱹ ᱨᱤᱧ ᱪᱤᱠᱷᱱᱟᱹ ᱠᱟᱣᱫᱮᱭᱟ᱾ ᱛᱚᱵᱮ ᱱᱩᱭ ᱫᱚ ᱟᱢᱤᱡ ᱥᱤᱢ ᱠᱟᱱᱟ? ᱛᱚᱵᱮ? ᱭᱟ, ᱛᱚᱵᱮ ᱫᱚ ᱤᱧ ᱫᱚ ᱟᱫᱚ ᱪᱤᱞᱤ ᱟᱹᱠᱷᱨᱤᱧ ᱠᱟᱛᱮᱱ ᱥᱟᱺᱰᱤ ᱫᱩᱧ ᱠᱤᱨᱤᱧᱟ ᱵᱷᱟᱞᱟ? ᱪᱮᱫ ᱮᱢ ᱟᱹᱠᱷᱨᱤᱧᱟ, ᱚᱱᱟ ᱢᱟ ᱛᱟᱭᱚᱢ ᱠᱟᱛᱷᱟ, ᱱᱩᱭ ᱢᱟᱧ ᱤᱫᱤ ᱨᱩᱣᱟᱹᱲᱮᱭᱟ᱾ ᱟᱢ ᱫᱚ ᱪᱮᱫ ᱤᱧ ᱢᱮᱛᱟᱢᱟ, ᱴᱷᱤᱠᱟᱹ ᱵᱟᱢ ᱴᱷᱤᱠᱟᱹᱭᱟ, ᱚᱠᱚᱭ ᱚᱲᱟᱜ ᱠᱷᱚᱱᱤᱧ ᱠᱩᱢᱵᱽᱲᱩᱭᱟ, ᱚᱠᱚᱭ ᱚᱲᱟᱜ ᱠᱷᱚᱱ ᱵᱟᱝ, ᱱᱟᱥᱮᱱᱟᱜ ᱦᱚᱸ ᱵᱟᱢ ᱴᱷᱤᱠᱟᱹᱭᱮᱫᱼᱟ ᱵᱟᱭᱟ᱾ ᱱᱚᱣᱟ ᱥᱟᱹᱠᱚᱞ ᱦᱚᱸ ᱵᱟᱹᱱᱩᱜ ᱛᱤᱧ ᱛᱤᱧ ᱦᱚᱭᱨᱟᱱᱚᱜ ᱠᱟᱱᱟ᱾ ᱱᱟᱥᱮᱱᱟᱜ ᱦᱚᱸ ᱵᱟᱢ ᱴᱷᱤᱠᱟᱹᱭᱮᱫᱼᱟ ᱥᱮ? ᱱᱟᱥᱮᱱᱟᱜ ᱦᱚᱸ ᱢᱤᱫᱴᱮᱱ ᱩᱭᱦᱟᱹᱨ ᱵᱷᱟᱵᱽᱱᱟ ᱵᱟᱹᱱᱩᱜ ᱛᱟᱢᱟ ᱡᱮ ᱚᱠᱚᱭ ᱚᱲᱟᱜ ᱠᱷᱚᱱᱤᱧ ᱠᱩᱢᱵᱽᱲᱩᱭᱟ? ᱱᱚᱣᱟ ᱫᱚ ᱦᱩᱭᱩᱜ ᱠᱟᱱᱟ ᱪᱚᱜᱽᱞᱟᱫᱟ ᱛᱟᱠᱚ ᱚᱲᱟᱜ, ᱱᱚᱣᱟ ᱫᱚ ᱦᱩᱭᱩᱜ ᱠᱟᱱᱟ ᱠᱟᱹᱨᱩᱫᱟ ᱛᱟᱠᱚ ᱚᱲᱟᱜ᱾ ᱵᱟᱢ ᱴᱷᱤᱠᱟᱹᱭᱮᱫᱼᱟ ᱵᱟᱭᱟ᱾ ᱛᱚ ᱟᱵᱚ ᱵᱷᱤᱛᱤᱨ ᱨᱮᱜᱮ ᱟᱵᱚ ᱚᱲᱟᱜ ᱠᱷᱚᱱ ᱜᱮᱢ ᱠᱩᱢᱵᱽᱲᱩᱭᱟ᱾ ᱟᱢᱮᱢ ᱵᱟᱲᱟᱭᱟ ᱱᱩᱠᱩ ᱠᱚ ᱴᱷᱤᱠᱟᱹᱧ ᱠᱷᱟᱱ ᱵᱟᱠᱚ ᱫᱟᱞᱤᱧᱟ ᱵᱟ? ᱦᱮᱸ? ᱡᱟᱦᱟᱸ ᱦᱩᱭᱩᱜᱼᱟ ᱦᱩᱭ ᱠᱟᱱᱟ, ᱩᱱᱤ ᱥᱤᱢ ᱫᱚ ᱮᱢᱟᱹᱧ ᱢᱮ᱾ ᱭᱟ, ᱩᱱᱤ ᱥᱤᱢ ᱫᱚ ᱫᱮ ᱮᱢᱟᱹᱧ, ᱤᱧ ᱵᱟᱡᱟᱨ ᱨᱤᱧ ᱟᱹᱠᱷᱨᱤᱧᱮᱭᱟ ᱫᱮ᱾ ᱡᱟᱦᱟᱸ ᱟᱹᱜᱩ ᱟᱠᱟᱫᱟᱹᱧ ᱚᱱᱟ ᱫᱚ ᱟᱹᱜᱩ ᱥᱤᱢ ᱟᱠᱟᱫᱟ᱾ ᱦᱟᱛᱟᱭᱟ ᱛᱚ? ᱭᱟ, ᱫᱮ ᱮᱢᱟᱹᱧ ᱢᱮ ᱫᱮ᱾ ᱪᱮᱫ ᱤᱧ ᱢᱮᱛᱟᱢᱟ, ᱟᱢ ᱪᱮᱫ ᱥᱟᱹᱥᱛᱤ? ᱢᱟᱨᱟᱝ ᱱᱩᱭ ᱧᱮᱞᱮ, ᱱᱩᱭ ᱥᱤᱢ ᱱᱩᱭ ᱤᱫᱤ ᱠᱟᱛᱮ ᱤᱧ ᱴᱷᱮᱱ ᱠᱟᱱᱟ᱾ ᱪᱮᱫ ᱮᱢ ᱢᱮᱛᱟᱭᱟ ᱢᱟᱥᱮ? ᱵᱟᱹᱜᱤᱭᱟᱭᱟ ᱢᱟ᱾ ᱢᱟᱥᱮ ᱞᱟᱹᱭ ᱢᱮ᱾ ᱟᱢ ᱜᱮ ᱵᱟᱲᱟᱭ ᱢᱮ᱾ ᱥᱟᱹᱨᱤ ᱥᱮ ᱵᱟᱝ? No, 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 no. ᱟᱨ ᱢᱤᱫ ᱫᱷᱟᱣ, ᱟᱨ ᱢᱤᱫ ᱫᱷᱟᱣ, ᱟᱨ ᱢᱤᱫ ᱫᱷᱟᱣ ᱡᱩᱫᱤ ᱟᱢ ᱤᱧᱟᱹᱜ ᱦᱟᱵᱚᱲ ᱨᱮᱢ ᱯᱟᱲᱟᱜᱼᱟ, ᱛᱚᱵᱮ ᱫᱚ ᱵᱟᱞᱟᱝ ᱵᱟᱹᱜᱤᱭᱟᱢᱟ᱾ ᱤᱭᱟᱹ, ᱧᱮᱞᱮ ᱢᱮ, ᱵᱮᱥ ᱵᱮᱥ ᱠᱟᱛᱷᱟ, ᱥᱤᱵᱤᱞ ᱥᱤᱵᱤᱞ ᱠᱟᱛᱷᱟᱭ ᱨᱚᱲ ᱠᱮᱫ ᱛᱮ ᱤᱧ ᱥᱟᱞᱟᱜ ᱮ ᱯᱚᱴᱟᱭᱮᱱᱟ᱾ ᱢᱩᱪᱟᱹᱫ ᱨᱮ ᱟᱞᱮ ᱚᱲᱟᱜ ᱠᱷᱚᱡ ᱜᱮ ᱠᱩᱢᱵᱽᱲᱩᱭ ᱠᱟᱱ ᱛᱟᱦᱮᱸᱜᱼᱟ ᱱᱩᱭ ᱥᱟᱺᱰᱤ᱾ ᱧᱮᱞᱮ ᱢᱮᱥᱮ, 500 ᱜᱟᱱᱮ ᱫᱟᱢᱚᱜ ᱛᱤᱧᱟ, 500 ᱱᱮ ᱨᱮᱜᱮᱧ ᱞᱚᱥ ᱠᱚᱜᱼᱟ ᱦᱩᱱᱟᱹᱝ᱾ ᱵᱟᱯ ᱨᱮ, ᱪᱮᱫ ᱮᱢ ᱢᱮᱛᱟᱭᱟ ᱱᱩᱭ ᱦᱚᱸ? ᱱᱩᱭ ᱦᱚᱸ ᱠᱚᱝᱠᱟ ᱫᱩᱞᱟᱹᱲ ᱠᱷᱟᱹᱛᱤᱨ, ᱫᱩᱞᱟᱹᱲ ᱠᱷᱟᱹᱛᱤᱨ ᱥᱤᱢ ᱠᱚ ᱠᱩᱢᱵᱽᱲᱩ ᱠᱟᱛᱮ ᱟᱡᱤᱡ ᱫᱩᱞᱟᱹᱲ ᱜᱟᱛᱮᱭᱟᱜ ᱢᱚᱱᱮ ᱠᱩᱥᱤ ᱦᱚᱪᱚᱭᱮᱫ ᱛᱟᱭᱟ᱾ ᱤᱧ ᱦᱚᱸ ᱠᱚᱝᱠᱟ, ᱪᱮᱫ ᱮᱢ ᱞᱟᱹᱭᱟ, ᱮᱨᱟ ᱛᱤᱧᱟᱜ ᱥᱤᱵᱤᱞ ᱥᱤᱵᱤᱞ ᱠᱟᱛᱷᱟ ᱟᱸᱡᱚᱢ ᱠᱟᱛᱮ ᱟᱨ ᱵᱟᱝ ᱫᱩᱞᱟᱹᱲ ᱱᱟᱥᱮᱱᱟᱜ ᱧᱟᱢ ᱠᱷᱟᱹᱛᱤᱨ ᱮᱨᱟ ᱛᱤᱧᱟᱜ ᱠᱟᱛᱷᱟ ᱵᱟᱹᱧ ᱜᱤᱰᱤ ᱵᱟᱝ ᱫᱟᱲᱮᱭᱟᱜ ᱠᱟᱱᱟ᱾ ᱮᱠᱪᱩᱭᱮᱞᱤ ᱠᱟᱛᱷᱟ ᱫᱚ ᱦᱩᱭᱩᱜ ᱠᱟᱱᱟ, ᱱᱚᱣᱟ ᱫᱩᱞᱟᱹᱲ ᱴᱟᱜ ᱜᱮ ᱱᱚᱝᱠᱟᱱᱟ᱾ ᱡᱟᱦᱟᱸᱭ ᱜᱮᱭ ᱫᱩᱞᱟᱹᱲ ᱠᱟᱜᱼᱟᱭ, ᱱᱤᱦᱟᱹᱛᱤ ᱮᱴᱠᱮᱴᱚᱬᱮ ᱨᱮᱫᱚᱭ ᱯᱟᱲᱟᱣ ᱟᱠᱟᱱᱟ᱾